ᱪᱮᱫ ᱥᱚ ᱠᱟᱱᱟ᱾ ᱟᱹᱛᱩ ᱦᱚᱸ ᱞᱮᱞᱮᱸᱜᱮᱡ ᱡᱮᱞᱮᱧ ᱠᱩᱞᱦᱤ, ᱱᱚᱣᱟ ᱜᱮ ᱞᱳᱣᱟᱰᱤ ᱫᱟᱨᱟᱦᱟᱨᱟ ᱪᱟᱛᱚᱢ ᱚᱲᱟᱜ ᱨᱮᱭᱟᱜ ᱵᱮᱲ ᱵᱟᱠᱷᱩᱞ ᱫᱚ᱾ ᱡᱚᱜᱚᱱ ᱢᱟᱱᱰᱤᱭᱟᱜ ᱥᱚᱱᱮᱨ ᱥᱚᱝᱥᱟᱨ ᱨᱮ ᱚᱠᱚᱭᱟᱜ ᱮᱱᱮᱢ ᱚᱠᱚᱭᱮ ᱡᱚᱠᱷᱟᱭᱮᱫᱟ? ᱡᱚᱜᱚᱱ ᱢᱟᱱᱰᱤ ᱢᱟᱨᱟᱝ ᱦᱚᱯᱚᱱ ᱥᱟᱢᱩᱫ ᱢᱟᱱᱰᱤ, ᱱᱩᱭ ᱢᱟ ᱥᱚᱢᱟᱡᱽ ᱨᱮᱱ ᱜᱷᱟᱨᱚᱸᱡᱽ ᱨᱮᱱ ᱵᱩᱞ ᱢᱟᱛᱟᱞ, ᱚᱠᱚᱭᱮ ᱵᱮᱱᱟᱣ ᱠᱮᱫᱮᱭᱟ? ᱡᱚᱜᱚᱱ ᱦᱩᱰᱤᱧ ᱦᱚᱯᱚᱱ ᱵᱤᱡᱚᱱ ᱢᱟᱱᱰᱤ ᱟᱨ ᱠᱤᱢᱤᱱ ᱥᱤᱣᱞᱤ ᱢᱟᱱᱰᱤ ᱚᱠᱚᱭᱟᱜ ᱫᱤᱞ ᱫᱟᱲᱮ ᱛᱮᱠᱤᱱ ᱥᱟᱡᱟᱣ ᱥᱟᱢᱴᱟᱣ ᱟᱠᱟᱱᱟ? ᱯᱟᱜᱽᱞᱟ ᱠᱚᱝᱠᱟ ᱥᱚᱨᱮᱱ ᱨᱮᱸᱜᱮᱡ ᱛᱮᱛᱟᱝ ᱚᱠᱚᱭ ᱫᱚᱭ ᱧᱮᱞᱮ ᱠᱟᱱᱟ? ᱟᱨᱦᱚᱸ ᱟᱛᱩ ᱨᱮᱱ ᱯᱮᱲᱟ ᱠᱩᱲᱤ ᱨᱟᱦᱟ ᱨᱩᱯᱟᱹᱞᱤ ᱥᱚᱨᱮᱱ ᱛᱤᱨᱞᱟᱹ ᱡᱤᱣᱤ ᱚᱠᱚᱭ ᱠᱷᱟᱹᱛᱤᱨ ᱛᱮ ᱛᱷᱤᱨᱞᱟᱹᱜ ᱠᱟᱱ ᱛᱟᱭᱟ ᱥᱮ ᱵᱟᱝ? ᱢᱟ ᱮᱱᱠᱷᱟᱱ ᱚᱠᱟᱨᱮ ᱪᱮᱫ ᱫᱚᱥᱚ ᱠᱟᱱᱟ, ᱢᱤᱫ ᱢᱚᱱᱮᱛᱮ ᱧᱮᱞ ᱛᱟᱵᱚᱱ ᱯᱮ᱾ ᱯᱩᱛᱷᱤ ᱧᱩᱛᱩᱢ ᱥᱚ᱾ ᱢᱟᱨᱟᱝ ᱦᱟᱲᱟᱢ, ᱩᱱᱟᱹᱜ ᱫᱤᱱ ᱠᱷᱚᱱᱤᱧ ᱢᱟᱱᱟ ᱠᱮᱫ ᱢᱮᱭᱟ, ᱠᱟᱛᱷᱟ ᱜᱮ ᱵᱟᱢ ᱟᱸᱡᱚᱢ ᱞᱮᱫᱟ᱾ ᱦᱟᱺᱰᱤ ᱯᱟᱹᱣᱨᱟᱹ ᱧᱩ ᱫᱚ ᱮᱠᱟᱞ ᱜᱮ ᱵᱟᱢ ᱵᱟᱹᱜᱤ ᱞᱮᱫᱟ, ᱱᱟᱥᱮ ᱦᱚᱸ ᱵᱟᱢ ᱥᱩᱫᱷᱨᱟᱹᱣ ᱞᱮᱱᱟ᱾ ᱚᱠᱚᱭ ᱟᱫᱚᱭ ᱥᱩᱥᱟᱹᱨ ᱢᱮᱭᱟ ᱢᱟᱨᱟᱝ ᱦᱟᱲᱟᱢ? ᱢᱟᱥᱮ ᱞᱟᱹᱭ ᱢᱮ᱾ ᱮ ᱵᱟ, ᱢᱟᱲᱟᱝ ᱛᱮᱫᱚ ᱮᱱᱛᱮᱫ ᱵᱟᱹᱦᱩ ᱵᱟᱢ ᱟᱹᱜᱩ ᱟᱹᱫᱤᱧᱟ ᱵᱟᱵᱟ᱾ ᱟᱫᱚ ᱚᱠᱚᱭ ᱵᱟᱝᱠᱷᱟᱱ ᱥᱩᱥᱟᱹᱨᱤᱧᱟ ᱵᱟᱵᱟ, ᱦᱮᱸ? ᱚᱠᱚᱭ ᱥᱩᱥᱟᱹᱨ ᱥᱟᱢᱴᱟᱣᱤᱧᱟ ᱤᱧ ᱫᱚ? ᱢᱟᱨᱟᱝ ᱦᱟᱲᱟᱢ, ᱟᱢ ᱢᱟᱛᱟᱞ ᱫᱚ ᱚᱠᱚᱭᱮ ᱠᱩᱥᱤᱭᱟᱢᱟ ᱟᱨ ᱚᱠᱚᱭ ᱨᱮᱱ ᱦᱚᱯᱚᱱ ᱮᱨᱟ ᱠᱚ ᱮᱢᱟ ᱢᱮᱭᱟ? ᱮ ᱵᱟ, ᱮᱢ ᱫᱚ ᱵᱟᱠᱚ ᱮᱢᱚᱜᱼᱟ ᱵᱟᱵᱟ᱾ ᱟᱵᱚᱣᱟᱜ ᱥᱟᱶᱛᱟ ᱨᱮ ᱠᱩᱲᱤ ᱜᱤᱫᱟᱹᱨ ᱫᱚ ᱵᱟᱵᱚᱱ ᱴᱚᱴᱠᱚ ᱜᱚᱫ ᱠᱟᱠᱚᱣᱟ᱾ ᱟᱵᱚ ᱫᱚ ᱠᱚᱲᱟ ᱦᱚᱯᱚᱱ ᱯᱟᱦᱴᱟ ᱜᱮ ᱵᱟᱹᱦᱩ ᱵᱚᱱ ᱵᱟᱹᱱᱤᱡ ᱠᱚᱣᱟ ᱵᱟᱵᱟ᱾ ᱤᱧ ᱞᱟᱹᱜᱤᱫ ᱵᱟᱹᱦᱩ ᱵᱟᱹᱱᱤᱡ ᱵᱮᱞᱟ ᱨᱮ ᱟᱢᱟᱜ ᱫᱚ ᱜᱚᱱᱚᱝ ᱯᱚᱱ ᱜᱮ ᱵᱟᱹᱱᱩᱜᱼᱟ ᱵᱟᱵᱟ᱾ ᱵᱟᱦ ᱨᱮ ᱟᱯᱩᱧ ᱛᱤᱧ, ᱟᱹᱰᱤᱧ ᱥᱟᱵᱟᱥᱮᱫ ᱢᱮᱭᱟ᱾ ᱠᱷᱟᱹᱞᱤ ᱡᱚᱱᱚᱢ ᱛᱮᱫᱮᱢ ᱮᱢᱟ ᱦᱟᱫᱤᱧ ᱫᱚ ᱵᱟᱵᱟ, ᱠᱷᱟᱹᱞᱤ ᱡᱚᱱᱚᱢ ᱛᱮᱫᱮᱢ ᱮᱢᱟ ᱦᱟᱫᱤᱧᱟ᱾ ᱮᱛᱮ ᱢᱟᱨᱟᱝ ᱦᱟᱲᱟᱢ, ᱟᱢ ᱵᱩᱞ ᱦᱚᱲ ᱴᱷᱮᱱ ᱜᱚᱧᱡᱚᱱᱚᱜ ᱞᱟᱹᱜᱤᱫ ᱫᱚ ᱚᱠᱚᱭ ᱦᱚᱸ ᱠᱩᱲᱤ ᱜᱤᱫᱽᱨᱟᱹ ᱮᱢᱚᱜ ᱜᱮ ᱵᱟᱝ ᱠᱚ ᱨᱮᱵᱮᱱ ᱠᱟᱱᱟ᱾ ᱟᱨ ᱢᱟᱥᱮ ᱧᱮᱞ ᱢᱮ, ᱟᱢ ᱵᱩᱞ ᱦᱚᱲ ᱫᱚ ᱪᱤᱠᱟᱹᱛᱮᱢ ᱟᱹᱥᱩᱞᱮᱭᱟ? ᱪᱮᱫ ᱮᱢ ᱡᱚᱢ ᱦᱚᱪᱚᱭᱮᱭᱟ? ᱵᱟᱵᱟ, ᱵᱟᱯᱞᱟ ᱠᱟᱹᱧ ᱠᱷᱟᱱᱮᱢ ᱦᱩᱱᱟᱹᱝ ᱠᱩᱞᱦᱤ ᱢᱩᱪᱟᱹᱫ ᱢᱟᱛᱠᱚᱢ ᱵᱩᱴᱟᱹ ᱨᱮ ᱵᱟᱨ ᱟᱹᱛᱩ ᱵᱟᱨ ᱢᱟᱹᱡᱷᱤ ᱠᱤᱱ ᱵᱟᱠᱷᱮᱲ ᱠᱮᱭᱟ᱾ ᱢᱤᱛᱟᱹᱧ ᱠᱮᱭᱟ ᱠᱚ, "ᱱᱩᱭ ᱵᱟᱹᱵᱩ ᱡᱩᱨᱤ ᱞᱮ ᱧᱟᱢᱟᱫ ᱢᱮᱭᱟ, ᱥᱮᱸᱫᱽᱨᱟ ᱠᱟᱨᱠᱟᱢ ᱪᱟᱞᱟᱜᱼᱟ, ᱠᱚᱭᱚ ᱛᱮᱨᱮᱞ, ᱠᱚᱭᱚ ᱛᱟᱨᱚᱵ, ᱛᱟᱨᱟ ᱠᱮᱪᱟᱜ ᱫᱚ ᱡᱚᱢ ᱢᱮ, ᱛᱟᱨᱟ ᱠᱮᱪᱟᱜ ᱫᱚ ᱚᱲᱟᱜ ᱛᱮ ᱟᱹᱜᱩ ᱨᱩᱣᱟᱹᱲ ᱢᱮ, ᱛᱟᱨᱟ ᱠᱩᱴᱤ ᱡᱤᱞ ᱫᱚ ᱡᱚᱢ ᱢᱮ, ᱛᱟᱨᱟ ᱠᱩᱴᱤ ᱫᱚ ᱚᱲᱟᱜ ᱛᱮ ᱟᱹᱜᱩ ᱨᱩᱣᱟᱹᱲ ᱢᱮ᱾" ᱱᱩᱱᱟᱹᱜ ᱥᱩᱞᱩᱠ ᱨᱮᱱᱟᱜ ᱠᱟᱛᱷᱟ ᱠᱤᱱ ᱥᱤᱠᱷᱟᱹᱣ ᱠᱤᱧᱟ ᱥᱮ ᱵᱟᱝᱟ ᱵᱟᱵᱟ? ᱟᱢ ᱫᱚ ᱵᱟᱵᱟ ᱤᱧᱟᱹᱜ ᱥᱩᱞᱩᱠ ᱫᱚ ᱵᱟᱢ ᱠᱷᱚᱡ ᱞᱮᱱᱟ ᱵᱟᱵᱟ᱾ ᱵᱟᱝᱠᱷᱟᱱ ᱠᱚᱲᱟᱢ ᱪᱮᱴᱟᱜ ᱠᱟᱛᱮᱧ ᱢᱮᱱ ᱮᱫᱟ ᱵᱟᱵᱟ, ᱵᱟᱹᱦᱩ ᱫᱩᱧ ᱟᱹᱥᱩᱞ ᱠᱮᱜᱮᱭᱟ ᱵᱟᱵᱟ, ᱵᱟᱹᱦᱩ ᱫᱩᱧ ᱟᱹᱥᱩᱞ ᱠᱮᱜᱮᱭᱟ᱾ ᱯᱟᱴᱠᱟ ᱫᱚ ᱟᱹᱰᱤ ᱴᱷᱤᱠ ᱜᱮ ᱧᱮᱞᱚᱜ ᱠᱟᱱ ᱛᱟᱢᱟ᱾ ᱪᱷᱤ ᱪᱷᱤ, ᱚᱠᱚᱭᱮ ᱥᱩᱥᱟᱹᱨ ᱥᱟᱢᱴᱟᱣ ᱢᱮᱭᱟ? ᱦᱮᱸ ᱵᱟ, ᱮ ᱵᱟ, ᱤᱧ ᱛᱮ ᱡᱚᱠᱷᱚᱱ ᱵᱟᱹᱧ ᱥᱩᱥᱟᱹᱨ ᱥᱟᱢᱴᱟᱣ ᱫᱟᱲᱮᱭᱟᱜ ᱠᱟᱱᱟ, ᱦᱩᱰᱤᱧ ᱵᱟᱹᱦᱩ ᱜᱮᱭᱟ ᱥᱩᱥᱟᱹᱨ ᱥᱟᱢᱴᱟᱣ ᱠᱟᱹᱧᱟ, ᱟᱫᱚ ᱪᱮᱫ, ᱦᱮᱸ? ᱮ ᱦᱩᱰᱤᱧ ᱵᱟᱹᱦᱩ, ᱦᱩᱰᱤᱧ ᱵᱟᱹᱦᱩ ᱜᱚ, ᱫᱮᱞᱟ ᱥᱮ ᱤᱭᱟᱹ ᱦᱮᱡ ᱞᱮᱱ ᱵᱮᱱ, ᱮᱠᱮᱵᱟᱨᱮ ᱫᱟᱜ ᱠᱚ ᱟᱹᱜᱩ ᱛᱚᱨᱟᱭ ᱵᱮᱱ, ᱯᱤᱸᱡᱟᱹ ᱨᱟᱪᱟ ᱠᱚᱭ ᱰᱤᱝ ᱰᱟᱵᱩᱨ ᱪᱟᱵᱟ ᱩᱛᱟᱹᱨ ᱠᱮᱫᱟ᱾ ᱮ ᱵᱟ, ᱮ ᱵᱟ, ᱮ ᱵᱟ, ᱮ ᱵᱟ, ᱦᱩᱰᱤᱧ ᱵᱟᱹᱦᱩ ᱫᱚ ᱟᱞᱚᱢ ᱦᱚᱦᱚᱣᱟᱭᱟ᱾ ᱮᱴᱟᱜ ᱜᱮ ᱮᱜᱮᱨ ᱫᱚ ᱵᱟᱵᱟ, ᱦᱮᱸ? ᱮᱴᱟᱜ ᱜᱮ ᱮᱜᱮᱨ ᱫᱚ, ᱵᱟᱦᱧᱟᱨ ᱠᱚᱦᱚᱸ ᱵᱟᱵᱟ ᱵᱟᱭ ᱢᱟᱱᱟᱣ ᱵᱟᱛᱟᱣᱮᱫ ᱠᱚᱫᱚ, ᱦᱮᱸ? ᱥᱟᱹᱨᱤ ᱜᱮ ᱵᱟᱵᱟ, ᱱᱮᱛᱟᱨ ᱨᱮᱱ ᱵᱟᱹᱦᱩ ᱠᱚᱫᱚ ᱩᱱᱠᱩ ᱯᱟᱛᱟ ᱪᱷᱟᱛᱟ ᱨᱮᱱ ᱪᱷᱟᱯᱨᱤ ᱜᱮ ᱢᱮᱛᱟ ᱟᱠᱚ ᱢᱮ ᱵᱟᱵᱟ, ᱪᱷᱟᱯᱨᱤ ᱜᱮ ᱢᱮᱛᱟ ᱟᱠᱚ ᱢᱮ᱾ ᱱᱚᱝᱠᱟᱭ ᱨᱚᱦᱮᱫ ᱫᱚ ᱵᱟᱵᱟ, ᱚᱲᱟᱜ ᱨᱮᱱ ᱵᱚᱸᱜᱟ ᱵᱩᱨᱩ ᱠᱚᱦᱚᱸ ᱡᱚᱛᱚ ᱠᱚ ᱧᱤᱨ ᱪᱟᱵᱟᱭᱟ ᱵᱟᱵᱟ, ᱡᱚᱛᱚ ᱠᱚ ᱧᱤᱨ ᱪᱟᱵᱟᱭᱟ᱾ ᱦᱟᱯᱮ, ᱦᱟᱯᱮ, ᱤᱧ ᱜᱮ ᱫᱟᱜ ᱤᱧ ᱟᱹᱜᱩᱭ ᱛᱮ ᱟᱨᱮᱡ ᱥᱟᱯᱷᱟ ᱵᱟᱲᱟ᱾ ᱦᱳᱭ, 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 ᱫᱩ, ᱫᱩ, ᱟᱢ ᱜᱮ ᱵᱚᱨᱚᱝ ᱥᱟᱯᱷᱟ ᱵᱟᱲᱟ ᱠᱟᱛᱟᱞᱟᱝ ᱢᱮ, ᱫᱩ, ᱫᱩ᱾ ᱟᱫᱚ ᱫᱟᱫᱟ, ᱢᱟᱨᱟᱝ ᱦᱚᱲ ᱦᱩᱭ ᱠᱟᱛᱮ ᱞᱟᱡᱟᱣ ᱵᱚᱛᱚᱨ ᱫᱚ ᱦᱮᱱᱟᱜ ᱛᱟᱵᱮᱱᱟ ᱥᱮ ᱵᱟᱹᱱᱩᱜ ᱛᱟᱵᱮᱱᱟ? ᱪᱷᱤ, ᱪᱷᱤ᱾ ᱚ, ᱦᱩᱰᱤᱧ ᱵᱟᱹᱦᱩ᱾ ᱮ ᱜᱚ, ᱚᱨ ᱛᱟᱵ ᱫᱚ ᱵᱟᱹᱞᱤᱧ ᱰᱮᱸᱜᱟ ᱟᱠᱟᱱ ᱫᱚ᱾ ᱥᱩᱴ ᱫᱚ ᱵᱩᱡᱩᱨ ᱮᱱ ᱛᱟᱹᱞᱤᱧᱟ ᱥᱮ ᱪᱮᱫ? ᱱᱚᱜᱼᱚᱭ ᱜᱚᱦᱚᱛᱨᱟᱹ ᱛᱮᱞᱤᱧ ᱧᱟᱢᱮᱫ᱾ ᱪᱮᱫᱟᱜ ᱞᱤᱧ ᱞᱟᱡᱟᱜᱼᱟ ᱮ ᱵᱟᱵᱟ ᱨᱮ? ᱠᱳᱱᱳ ᱞᱟᱝᱴᱟ ᱠᱟᱛᱮ ᱞᱤᱧ ᱫᱟᱬᱟ ᱵᱟᱲᱟᱭ ᱠᱟᱱᱟ᱾ ᱦᱮᱸ? ᱪᱷᱤ, ᱪᱷᱤ᱾ ᱮ, ᱦᱩᱰᱤᱧ ᱵᱟᱹᱦᱩ, ᱦᱟᱯᱮ ᱦᱟᱱᱟ ᱞᱮᱴ ᱥᱮᱫ ᱞᱟᱦᱟ ᱵᱮᱱ, ᱦᱟᱱᱟ ᱞᱮᱴ ᱥᱮᱫ ᱞᱟᱦᱟ ᱵᱮᱱ᱾ ᱟᱹᱞᱤᱧᱟᱜ ᱫᱚᱭᱚ ᱪᱮᱛᱟᱱ ᱨᱮᱫᱚ ᱟᱞᱚᱵᱮᱱ ᱮᱢᱟ ᱦᱟᱸ ᱟᱹᱜᱩ᱾ ᱟᱹᱞᱤᱧᱟᱜ ᱫᱚᱭᱚ ᱪᱮᱛᱟᱱ ᱨᱮᱫᱚ ᱟᱞᱚᱵᱮᱱ ᱮᱢᱟ ᱦᱟᱸ᱾ ᱦᱩᱰᱤᱧ ᱵᱟᱹᱦᱩ, ᱮ ᱜᱚ, ᱟᱹᱣᱲᱤ ᱥᱟᱹᱣᱲᱤ ᱨᱟᱱ ᱠᱚᱫᱚ ᱟᱞᱚ ᱥᱮᱵᱮᱱ ᱡᱚᱢᱟ ᱜᱚ᱾ ᱱᱮᱛᱟᱨ ᱫᱚ ᱥᱚᱱᱟ ᱞᱮᱠᱟ ᱟᱹᱨᱩᱵ ᱟᱹᱨᱩᱵ ᱛᱮ ᱟᱹᱰᱤ ᱠᱚᱥᱴᱚ ᱦᱟᱞᱞᱟᱠ ᱨᱮ ᱜᱤᱫᱟᱹᱨ ᱯᱤᱫᱟᱹᱨ ᱠᱚ ᱧᱟᱢᱚᱜ ᱠᱟᱱᱟ ᱜᱚ᱾ ᱟᱹᱰᱤ ᱠᱚᱥᱴᱚ ᱦᱟᱞᱞᱟᱠ ᱨᱮ ᱜᱤᱫᱟᱹᱨ ᱯᱤᱫᱟᱹᱨ ᱠᱚ ᱧᱟᱢᱚᱜ ᱠᱟᱱᱟ᱾ ᱟᱨᱦᱚᱸ ᱟᱹᱞᱤᱧ ᱜᱮ ᱜᱮᱭᱟᱱ ᱵᱮᱱ ᱮᱢᱟᱣᱟᱞᱤᱧ ᱠᱟᱱᱟ? ᱟᱵᱮᱱᱟᱜ ᱫᱚ ᱞᱟᱡᱟᱣ ᱥᱚᱨᱚᱢ ᱫᱚ ᱢᱮᱱᱟᱜ ᱛᱮ? ᱪᱷᱤ, ᱪᱷᱤ᱾ ᱦᱮᱸ ᱜᱚ, ᱦᱩᱰᱤᱧ ᱵᱟᱹᱦᱩ᱾ ᱦᱮᱸ ᱜᱚ, ᱟᱹᱞᱤᱧ ᱦᱚᱸᱞᱤᱧ ᱫᱚᱭᱚᱜ ᱮᱫᱟ, ᱟᱵᱮᱱ ᱦᱚᱸᱵᱮᱱ ᱫᱚᱭᱚᱜ ᱮᱫᱟ᱾ ᱱᱤᱛ ᱫᱚ ᱟᱹᱞᱤᱧ ᱫᱚ ᱩᱠᱩᱨ ᱞᱤᱧ ᱦᱤᱲᱠᱟᱹ ᱟᱹᱲᱤᱥᱚᱜ ᱠᱟᱱᱟ? ᱦᱮᱸ ᱜᱚ, ᱟᱹᱞᱤᱧ ᱫᱚ ᱩᱠᱩᱨ ᱛᱤᱱᱟᱹᱜ ᱞᱤᱧ ᱟᱵᱮᱱ ᱫᱚ ᱞᱮᱴ ᱨᱮᱱ ᱛᱤᱡᱩ ᱠᱟᱱ ᱫᱚᱵᱮᱱ᱾ ᱵᱩᱜᱤ ᱵᱟᱹᱲᱤᱡ ᱚᱠᱟᱴᱟᱜ ᱵᱮᱱ ᱩᱭᱦᱟᱹᱨ ᱧᱟᱢ ᱫᱟᱲᱮᱭᱟᱜ ᱠᱟᱱᱟ? ᱢᱮᱫ ᱠᱚᱫᱚ ᱦᱚᱯᱚᱱ ᱫᱚᱞ ᱟᱠᱟᱫ᱾ ᱮ ᱦᱩᱰᱤᱧ ᱵᱟᱹᱦᱩ, ᱮ ᱫᱚ ᱟᱪᱪᱷᱟ ᱵᱮᱱ ᱮᱜᱮᱨ ᱠᱟᱱ ᱫᱚ ᱜᱚ, ᱦᱮᱸ? ᱮ ᱜᱚ, ᱟᱹᱞᱤᱧ ᱫᱚ ᱦᱟᱺᱰᱤ ᱯᱟᱹᱣᱨᱟᱹ ᱧᱩ ᱠᱟᱛᱮ ᱢᱚᱱᱮ ᱡᱤᱣᱤ ᱞᱤᱧ ᱛᱮᱱᱮᱫ ᱛᱟᱹᱞᱤᱧᱟ᱾ ᱟᱨ ᱟᱵᱮᱱ ᱠᱷᱟᱱ ᱫᱚ ᱮᱜᱮᱨ ᱫᱨᱳᱦᱮᱫ ᱛᱮ ᱡᱤᱣᱤ ᱵᱮᱱ ᱛᱷᱤᱨᱞᱟᱹᱭᱮᱫ ᱛᱟᱹᱞᱤᱧᱟ᱾ ᱮ ᱜᱚ, ᱮᱜᱮᱨ ᱞᱟᱹᱜᱤᱫ ᱜᱮᱵᱮᱱ ᱞᱩᱢᱩ ᱥᱩᱨᱩᱜ ᱠᱟᱱ ᱫᱚ, ᱦᱮᱸ? ᱥᱟᱵ ᱛᱮ ᱢᱚᱪᱟ ᱫᱚ ᱵᱟᱝ ᱵᱟᱵᱟ ᱛᱮ᱾ ᱟᱹᱰᱤ ᱥᱤᱠᱟᱲ ᱜᱮᱞᱤᱧ ᱧᱮᱞᱮᱫ ᱵᱮᱱᱟ᱾ ᱯᱟᱹᱣᱨᱟᱹ ᱦᱟᱺᱰᱤ ᱧᱩ ᱠᱟᱛᱮ ᱚᱲᱟᱜ ᱟᱞᱚᱵᱮᱱ ᱵᱚᱞᱚᱱᱟ᱾ ᱚᱠᱟ ᱠᱚᱨᱮ ᱯᱟᱹᱣᱨᱟᱹ ᱦᱟᱺᱰᱤ ᱵᱮᱱ ᱧᱟᱢ ᱮᱫᱟ, ᱚᱱᱛᱮ ᱨᱮᱜᱮ ᱟᱬᱜᱚ ᱠᱚᱣᱟ ᱵᱮᱱ᱾ ᱧᱩ ᱵᱷᱳᱨ ᱫᱚ ᱚᱲᱟᱜ ᱜᱮ ᱟᱞᱚᱵᱮᱱ ᱨᱩᱣᱟᱹᱲᱟ᱾ ᱦᱟᱺᱰᱤ ᱯᱟᱹᱣᱨᱟᱹ ᱫᱚᱠᱚ ᱮᱢ ᱫᱟᱲᱮᱭᱟᱵᱮᱱ ᱠᱟᱱᱟ, ᱡᱚᱢᱟᱜ ᱫᱚ ᱨᱚᱦᱚᱲ ᱛᱮ ᱵᱟᱜᱟᱣ ᱫᱟᱲᱮᱭᱟᱵᱮᱱ᱾ ᱮ ᱜᱚ, ᱰᱟᱺᱜᱩᱣᱟᱹ ᱠᱩᱲᱤ ᱩᱱᱟᱹᱝ ᱞᱤᱧ ᱛᱟᱦᱮᱱ ᱠᱟᱱ, ᱚᱱᱟ ᱠᱩᱰᱟᱹᱢ ᱫᱟᱨᱮ ᱨᱮ ᱡᱚᱢᱟᱜ ᱫᱚᱠᱚ ᱮᱢᱟ ᱟᱹᱞᱤᱧ ᱠᱮᱜᱮᱭᱟ᱾ ᱮ ᱜᱚ, ᱦᱟᱱᱤ ᱟᱵᱮᱱ ᱫᱤᱫᱤ, ᱦᱟᱱᱤ ᱨᱟᱦᱟ ᱨᱩᱯᱟᱹᱞᱤ, ᱩᱱᱤ ᱜᱮ ᱚᱱᱟ ᱠᱩᱰᱟᱹᱢ ᱫᱟᱨᱮ ᱠᱚᱨᱮ ᱩᱞ ᱩᱛᱩ ᱟᱢᱥᱤ ᱠᱚᱫᱚᱭ ᱮᱢ ᱵᱟᱲᱟ ᱟᱹᱞᱤᱧ ᱠᱟᱱ ᱜᱮᱭᱟ ᱜᱚ᱾ ᱪᱟᱴᱚᱜ ᱠᱷᱟᱡ ᱜᱮ᱾ ᱟᱵᱮᱱ ᱢᱟᱛᱚ ᱟᱹᱞᱤᱧ ᱧᱩᱛᱩᱢ ᱛᱮ ᱵᱟᱝ ᱵᱮᱱ ᱩᱛᱩ ᱫᱟᱠᱟᱭᱟ ᱜᱚ᱾ ᱚᱱᱟ ᱚᱲᱟᱜ ᱠᱚᱦᱚᱸ ᱵᱮᱱ ᱠᱩᱞᱩᱯ ᱨᱟᱴ ᱯᱟᱴᱟᱣ ᱠᱟᱜᱼᱟ᱾ ᱩᱛᱩ ᱠᱚᱦᱚᱸ ᱵᱮᱱ ᱪᱩᱠᱩ ᱠᱟᱜ ᱠᱟᱱ ᱫᱚ ᱜᱚ᱾ ᱩᱛᱩ ᱠᱚᱦᱚᱸ ᱵᱮᱱ ᱯᱟᱹᱣᱨᱟᱹ ᱦᱟᱺᱰᱤ ᱜᱮᱛᱚ ᱟᱵᱮᱱᱟᱜ ᱟᱦᱟᱨ ᱫᱚ᱾ ᱟᱫᱚ ᱪᱮᱫ? ᱯᱟᱹᱣᱨᱟᱹ ᱦᱟᱺᱰᱤ ᱛᱮᱫᱚ ᱵᱟᱵᱮᱱ ᱵᱤᱜ ᱠᱟᱱᱛᱮ? ᱟᱞᱚᱵᱮᱱ ᱟᱥᱟ᱾ ᱪᱚᱴ ᱪᱟᱸᱫᱚ, ᱦᱩᱰᱤᱧ ᱵᱟᱹᱦᱩ, ᱟᱹᱞᱤᱧ ᱫᱚ ᱨᱮᱸᱜᱮᱡ ᱠᱮᱭᱟᱢ ᱛᱮᱞᱤᱧ ᱜᱩᱡᱩᱜ ᱢᱟ, ᱱᱚᱣᱟ ᱜᱮᱵᱮᱱ ᱟᱸᱥ ᱟᱠᱟᱱᱟ ᱟᱵᱮᱱ ᱫᱚ? ᱪᱷᱤ, ᱪᱷᱤ! ᱟᱫᱚ ᱦᱩᱰᱤᱧ ᱵᱟᱹᱦᱩ, ᱡᱩᱫᱟᱹ ᱪᱩᱞᱦᱟᱹ ᱨᱮᱞᱤᱧ ᱪᱚᱸᱫᱟᱭᱟ ᱥᱮ ᱪᱮᱫ? ᱦᱳᱭ, ᱦᱳᱭ, ᱡᱩᱫᱟᱹ ᱪᱩᱞᱦᱟᱹ ᱨᱮᱜᱮ ᱪᱚᱸᱫᱟᱭ ᱵᱮᱱ᱾ ᱦᱟᱺᱰᱤᱭ ᱵᱮᱱ, ᱯᱟᱹᱣᱨᱟᱹᱭ ᱵᱮᱱ, ᱡᱚᱢᱟᱵᱮᱱ ᱥᱮ ᱵᱮᱱ ᱩᱯᱟᱹᱥᱟ, ᱚᱱᱟ ᱫᱚ ᱟᱵᱮᱱᱟᱜ ᱵᱮᱯᱟᱨ᱾ ᱡᱟᱦᱟᱸ ᱮ ᱵᱟ, ᱵᱟᱭᱟ᱾ ᱦᱤᱡᱩᱜ ᱢᱮ, ᱦᱤᱡᱩᱜ ᱢᱮ᱾ ᱮ ᱵᱟ, ᱮ ᱵᱟ, ᱦᱩᱰᱤᱧ ᱵᱟᱹᱦᱩ ᱫᱚ ᱵᱤᱱᱟᱹ ᱠᱟᱛᱷᱟ ᱜᱮ ᱞᱟᱹᱭ ᱫᱚ ᱵᱟᱵᱟ, ᱦᱮᱸ? ᱮ ᱵᱟ, ᱤᱧ ᱫᱚ ᱯᱩᱥᱴᱟᱹ ᱯᱩᱥᱴᱤ ᱯᱷᱟᱨᱪᱟ ᱯᱷᱟᱨᱪᱤ ᱞᱟᱹᱭ ᱜᱚᱴᱟ ᱟᱹᱧ ᱢᱮ ᱵᱟᱵᱟ᱾ ᱤᱧ ᱫᱚ ᱯᱷᱟᱨᱪᱟ ᱯᱷᱟᱨᱪᱤ ᱞᱟᱹᱭ ᱜᱚᱴᱟ ᱟᱹᱧ ᱢᱮ᱾ ᱵᱟᱵᱟ, ᱤᱱᱟᱹ ᱜᱮ ᱥᱟᱯᱷᱟᱭ ᱵᱮᱱ᱾ ᱱᱩᱭ ᱵᱩᱞ ᱦᱚᱲ ᱫᱚ ᱪᱚᱞᱚ ᱵᱚᱱ ᱵᱟᱜᱮ ᱦᱚᱴᱚ ᱟᱭᱟ᱾ ᱱᱚᱣᱟ ᱚᱲᱟᱜ ᱨᱮᱫᱚ ᱟᱡ ᱮᱠᱞᱟ ᱜᱮ ᱛᱟᱦᱮᱸ ᱦᱚᱪᱚᱣᱟᱱ᱾ ᱟᱵᱚ ᱜᱮ ᱥᱟᱦᱟ ᱨᱮᱵᱚᱱ ᱛᱟᱦᱮᱱᱟ᱾ ᱵᱟᱡᱟᱨ ᱛᱮᱞᱤᱧ ᱤᱫᱤ ᱛᱟᱨᱟ ᱵᱤᱱᱟ᱾ ᱫᱮᱱ ᱞᱚᱜᱚᱱ ᱥᱟᱹᱛᱚᱜ ᱵᱮᱱ᱾ ᱫᱮᱱ, ᱫᱮᱱ, ᱟᱹᱞᱤᱧ ᱯᱟᱹᱨᱤ ᱞᱤᱧ ᱯᱷᱟᱨᱪᱟ ᱜᱚᱫ ᱞᱮᱜᱮ᱾ ᱮ ᱵᱟ, ᱮ ᱵᱟ, ᱟᱭ ᱱᱟᱛᱮ ᱦᱤᱡᱩᱜ ᱢᱮ, ᱱᱟᱛᱮ, ᱱᱟᱛᱮ᱾ ᱱᱟᱛᱮ ᱵᱟ᱾ ᱮ ᱵᱟ, ᱦᱩᱰᱤᱧ ᱵᱟᱹᱦᱩ ᱨᱮᱱ ᱟᱡ ᱟᱭᱳ ᱵᱟᱵᱟ ᱫᱚ ᱚᱠᱟ ᱞᱮᱠᱟ ᱪᱚᱠᱤᱱ ᱥᱤᱠᱷᱟᱹᱣ ᱯᱟᱲᱦᱟᱣ ᱟᱠᱟᱫᱮ᱾ ᱟᱫᱚ ᱦᱩᱰᱤᱧ ᱵᱟᱹᱦᱩ ᱫᱚ ᱵᱟᱢ ᱥᱤᱠᱷᱟᱹᱣ ᱯᱟᱲᱦᱟᱣ ᱫᱟᱲᱮᱭᱟᱭ ᱠᱟᱱᱟ ᱥᱮ? ᱢᱟᱨᱟᱝ ᱦᱟᱲᱟᱢ, ᱟᱢ ᱫᱚ ᱢᱟᱨᱟᱝ ᱦᱚᱲ ᱠᱟᱱᱟᱢ, ᱟᱹᱠᱤᱞ ᱜᱮᱭᱟᱱ ᱠᱟᱱᱟᱢ᱾ ᱦᱩᱰᱤᱧ ᱵᱟᱹᱦᱩ ᱫᱚ ᱩᱢᱮᱨ ᱛᱮᱦᱚᱸᱭ ᱠᱷᱟᱴᱚ ᱜᱮᱭᱟ, ᱩᱱᱟᱹᱜ ᱜᱟᱱ ᱫᱚ ᱟᱹᱣᱨᱤᱭ ᱵᱩᱡᱟ᱾ ᱜᱚᱲᱟ ᱴᱷᱮᱝ ᱛᱟᱢ, ᱱᱤᱛ ᱦᱚᱸ ᱟᱹᱣᱨᱤ ᱵᱩᱡᱟ᱾ ᱵᱟᱞᱮ ᱵᱮᱠᱮᱨ ᱵᱮᱠᱮᱨ ᱴᱚᱦᱟᱭ ᱴᱚᱦᱟᱭ ᱮᱢ ᱟᱹᱜᱩ ᱟᱠᱟᱫᱮ ᱫᱚ ᱵᱟᱵᱟ, ᱱᱤᱛ ᱦᱚᱸ ᱪᱮᱫ ᱦᱚᱸ ᱟᱹᱣᱨᱤ ᱵᱩᱡᱟ᱾ ᱵᱟᱝ ᱵᱩᱡᱽ ᱛᱮᱜᱮ ᱦᱚᱯᱚᱱᱴᱟ ᱫᱚ ᱦᱟᱱᱟ ᱵᱟᱡᱟᱨ ᱛᱮ ᱤᱫᱤ ᱯᱟᱨᱚᱢ ᱟᱠᱟᱫᱮᱭᱟ ᱵᱟᱵᱟ᱾ ᱟᱨ ᱟᱢ ᱦᱚᱸᱛᱚ ᱤᱫᱤ ᱯᱟᱨᱚᱢ ᱢᱮ ᱞᱟᱹᱜᱤᱫ᱾ ᱟᱫᱚ ᱦᱮᱸ ᱵᱟᱵᱟ, ᱥᱟᱹᱨᱤ ᱥᱟᱹᱨᱤ ᱜᱮ ᱟᱢ ᱦᱚᱸ ᱚᱱᱟ ᱵᱟᱡᱟᱨ ᱛᱮᱢ ᱪᱟᱞᱟᱣ ᱩᱛᱟᱹᱨᱚᱜᱼᱟ ᱵᱟᱵᱟ᱾ ᱮ ᱢᱟᱨᱟᱝ ᱦᱟᱲᱟᱢ᱾ ᱪᱷᱤ, ᱪᱷᱤ, ᱫᱚᱢᱮ ᱥᱚ᱾ ᱤᱧᱟᱹᱜ ᱫᱚ ᱪᱮᱫ ᱪᱤᱠᱟᱹᱭ ᱛᱮᱱᱟᱜ ᱢᱮᱱᱟᱜ ᱟᱠᱟᱫ ᱛᱤᱧᱟᱹ? ᱥᱟᱯᱷᱟᱜᱼᱟ᱾ ᱚᱲᱟᱜ ᱨᱤᱧ ᱛᱟᱦᱮᱱ ᱠᱷᱟᱱ ᱪᱷᱤ᱾ ᱫᱟᱜ ᱫᱟᱠᱟ ᱵᱟᱝᱛᱮ ᱨᱮᱸᱜᱮᱡ ᱛᱮᱛᱟᱝ ᱛᱤᱧ ᱜᱩᱡᱩᱜᱼᱟ᱾ ᱪᱮᱫ ᱡᱚᱢ ᱛᱮᱢ ᱟᱹᱥᱩᱞᱤᱧᱟ ᱟᱢ ᱫᱚ, ᱢᱟᱥᱮ ᱞᱟᱹᱭ ᱢᱮ? ᱵᱟᱝᱟ ᱵᱟᱵᱟ, ᱟᱞᱚᱢ ᱪᱟᱞᱟᱜᱼᱟ᱾ ᱦᱟᱱᱮᱧ ᱞᱟᱹᱭ ᱟᱠᱟᱫ ᱢᱮ ᱦᱚᱯᱚᱱᱴᱟ ᱨᱮᱱ ᱟᱡᱽᱱᱟᱨ ᱛᱮᱫ᱾ ᱮᱱᱛᱮ ᱱᱩᱭ ᱦᱩᱰᱤᱧ ᱵᱟᱹᱦᱩ ᱨᱮᱱ ᱟᱡ ᱫᱤᱫᱤ᱾ ᱪᱷᱤ! ᱦᱟᱹᱱᱤ ᱵᱟᱨᱟᱦᱟ ᱨᱩᱯᱟᱹᱞᱤ᱾ ᱩᱱᱤ ᱜᱮ ᱦᱟᱸᱜ ᱤᱧ ᱟᱹᱜᱩᱭᱮᱭᱟ ᱵᱟᱵᱟ᱾ ᱟᱵᱚ ᱜᱮ ᱢᱤᱫ ᱢᱤᱫ ᱵᱚᱱ ᱛᱟᱦᱮᱱᱟ᱾ ᱤᱧ ᱠᱷᱟᱱ ᱫᱚ ᱱᱟᱢᱟᱞ ᱠᱟᱪᱷᱟᱲ ᱠᱟᱹᱢᱤᱧ ᱪᱟᱞᱟᱜᱼᱟ, ᱟᱨ ᱟᱵᱮᱱ ᱠᱷᱟᱱ ᱫᱚ ᱦᱚᱧᱦᱟᱨᱤᱭᱟ ᱢᱤᱫ ᱥᱟᱶ ᱛᱮᱵᱮᱱ ᱛᱟᱦᱮᱱᱟ᱾ ᱢᱟᱨᱟᱝ ᱦᱟᱲᱟᱢ, ᱩᱱᱤ ᱠᱷᱟᱱ ᱫᱚ ᱟᱞᱚᱢ ᱟᱹᱜᱩᱭᱮᱭᱟ᱾ ᱮ ᱵᱟ, ᱮ ᱵᱟ, ᱩᱱᱤ ᱜᱮ ᱪᱤᱠᱟᱹᱛᱮ ᱪᱚᱝ ᱟᱹᱰᱤ ᱠᱚᱥᱴᱚ ᱢᱚᱥᱴᱚ ᱛᱤᱧ ᱦᱮᱸ ᱦᱚᱪᱚ ᱟᱠᱟᱫᱮᱭᱟ ᱵᱟᱵᱟ᱾ ᱟᱹᱰᱤ ᱠᱚᱥᱴᱚ ᱢᱚᱥᱴᱚ ᱛᱤᱧ ᱯᱚᱴᱟᱣ ᱟᱠᱟᱫᱮᱭᱟ᱾ ᱮᱴᱟᱜ ᱠᱚᱫᱚ ᱵᱟᱵᱟ ᱵᱟᱠᱚ ᱠᱩᱥᱤᱭᱟᱹᱧ ᱠᱟᱱ ᱫᱚ ᱦᱮᱸ᱾ ᱢᱟᱨᱟᱝ ᱦᱟᱲᱟᱢ, ᱢᱮᱛᱟᱢ ᱠᱟᱹᱱᱟᱹᱧ ᱩᱱᱤ ᱫᱚ ᱟᱞᱚ ᱟᱛᱟᱢᱟ᱾ ᱦᱚᱲ ᱠᱚ ᱞᱟᱹᱭ ᱮᱫᱟ ᱠᱟᱛᱷᱟᱭ, ᱩᱱᱤ ᱫᱚ ᱧᱤᱫᱟᱹ ᱧᱤᱫᱟᱹᱭ ᱫᱟᱬᱟᱱ ᱜᱮᱭᱟ᱾ ᱥᱟᱹᱨᱤ ᱥᱮ ᱵᱟ? ᱩᱠᱩᱨ ᱛᱚᱵᱮ ᱵᱟ? ᱮ ᱵᱟ, ᱤᱧ ᱠᱷᱟᱹᱛᱤᱨ ᱜᱮ ᱯᱟᱪᱷᱮᱱ ᱵᱤᱧ ᱠᱤᱫᱤᱧ ᱠᱚ ᱵᱟᱭ ᱵᱚᱛᱚᱨ ᱟᱠᱚ᱾ ᱮ ᱵᱟ, ᱤᱧ ᱠᱷᱟᱹᱛᱤᱨ ᱜᱮ ᱯᱟᱞᱮᱱ ᱧᱩᱛ ᱧᱤᱫᱟᱹᱭ ᱫᱟᱬᱟᱱ ᱠᱟᱱ᱾ ᱮ ᱵᱟ, ᱩᱠᱩᱨ ᱛᱚᱵᱮ ᱵᱟ? ᱮ ᱵᱟ, ᱦᱟᱹᱲᱩᱵ ᱠᱟᱲ ᱢᱟᱲᱟᱣ ᱠᱟᱛᱮ ᱨᱮᱦᱚᱸ ᱵᱟᱭ ᱡᱚᱢ ᱪᱟᱵᱟ ᱟᱠᱟᱫᱤᱧ ᱫᱚ᱾ ᱢᱟᱨᱟᱝ ᱦᱟᱲᱟᱢ᱾ ᱱᱚᱜᱼᱚᱭ ᱵᱟᱵᱟ ᱢᱤᱱᱟᱹᱧ ᱜᱮ ᱱᱚᱜᱼᱚᱭ᱾ ᱢᱮᱛᱟᱢ ᱠᱟᱹᱱᱟᱹᱧ ᱩᱱᱤ ᱫᱚ ᱟᱞᱚ ᱟᱛᱟᱢᱟ᱾ ᱩᱱᱤᱢ ᱟᱹᱜᱩ ᱞᱮᱠᱷᱟᱱ ᱤᱧ ᱫᱚ ᱪᱮᱫ ᱡᱚᱢ ᱛᱮᱵᱮᱱ ᱟᱹᱥᱩᱞᱤᱧᱟ? ᱵᱟᱵᱟ, ᱟᱢ ᱫᱚ ᱫᱤᱱᱟᱹᱢ ᱫᱤᱱ ᱜᱮ ᱰᱷᱮᱞᱠᱟ ᱰᱷᱩᱸᱵᱟᱹ ᱫᱟᱠᱟ ᱡᱤᱞ ᱦᱟᱹᱠᱩ ᱠᱩᱲᱟᱹᱣ ᱟᱢ ᱢᱟ ᱚᱱᱟ ᱜᱮᱢ ᱟᱥ ᱟᱠᱟᱱᱟ᱾ ᱪᱩᱠᱲᱩᱡ ᱛᱮ ᱡᱚᱱᱰᱨᱟ ᱫᱟᱜ ᱢᱟᱹᱰᱤᱢ ᱧᱩ ᱞᱮᱫᱟ, ᱚᱱᱟ ᱫᱚ ᱪᱮᱫᱟᱜ ᱮᱢ ᱧᱩ ᱨᱩᱣᱟᱹᱲᱟ ᱵᱟᱵᱟ? ᱪᱮᱫᱟᱜ ᱮᱢ ᱫᱤᱥᱟᱹ ᱨᱩᱣᱟᱹᱲᱟ? ᱚᱛ ᱦᱟᱥᱟ ᱠᱷᱟᱢ ᱠᱷᱩᱱᱴᱤ ᱨᱟᱹᱯᱩᱫ ᱠᱟᱛᱮ ᱚᱱᱟ ᱯᱟᱠᱟ ᱫᱚᱞᱟᱱ ᱨᱮ ᱛᱟᱦᱮᱱ ᱥᱟᱱᱟ ᱟᱠᱟᱫ ᱢᱮᱭᱟ᱾ ᱡᱟᱦᱟᱸᱭ ᱟᱭᱳ ᱢᱟᱭᱟᱝ ᱪᱮᱛᱟᱱ ᱠᱷᱚᱱᱮ ᱦᱟᱞᱟᱝ ᱨᱟᱠᱟᱵ ᱞᱤᱫᱤᱧᱟ, ᱪᱟᱸᱫᱚ ᱢᱟᱢᱟ ᱛᱮᱱ ᱛᱚᱣᱟ ᱫᱟᱠᱟᱭ ᱠᱚᱭ ᱟᱹᱫᱤᱧ ᱛᱟᱦᱮᱱᱟ, ᱰᱩᱸᱵᱩᱜ ᱯᱤᱴᱷᱟᱹ ᱩᱠᱩ ᱩᱠᱩ ᱛᱮ ᱟᱡᱚᱦᱟᱹᱧ ᱠᱟᱱ ᱛᱟᱦᱮᱱᱟ, ᱩᱱᱤᱜᱮ ᱤᱧᱟᱹᱜ ᱨᱮᱸᱜᱮᱡ ᱛᱮᱛᱟᱝ ᱫᱚᱭ ᱵᱟᱲᱟᱭ ᱞᱮᱜᱼᱟ ᱨᱮ ᱵᱟᱵᱟ᱾ ᱫᱟᱜ ᱡᱟᱹᱯᱩᱫ ᱨᱮ ᱦᱟᱢᱵᱩᱫ ᱜᱩᱸᱜᱩᱫ ᱞᱤᱫᱤᱧᱟ᱾ ᱟᱭᱳᱣᱟᱜ ᱠᱚᱲᱟᱢ ᱠᱚᱞᱮ ᱨᱮ ᱫᱚᱱ ᱯᱷᱟᱸᱫᱟᱭ ᱪᱮᱨᱮᱡ ᱠᱮᱱᱮᱡ ᱥᱤᱥᱩ ᱜᱤᱫᱟᱹᱨ ᱵᱤᱡᱚᱱ ᱵᱟᱞᱚᱠ᱾ ᱟᱨ ᱤᱧ ᱠᱷᱟᱱ ᱫᱟᱹᱲ ᱠᱮᱴᱮᱡ ᱚᱠᱛᱚ ᱨᱮᱜᱮ ᱡᱟᱱᱟᱢ ᱟᱭᱳ ᱚᱠᱟ ᱪᱚᱭ ᱧᱤᱨ ᱵᱟᱹᱜᱤ ᱦᱟᱹᱫᱤᱧᱟ ᱵᱟᱵᱟ, ᱚᱠᱟ ᱪᱚᱭ ᱪᱟᱞᱟᱣ ᱪᱟᱵᱟᱭᱮᱱᱟ᱾ ᱩᱱᱨᱤᱧ ᱴᱩᱣᱟᱹᱨ ᱮᱱᱟ ᱵᱟᱵᱟ, ᱫᱚᱦᱲᱟ ᱛᱮ ᱟᱢᱮᱢ ᱵᱟᱹᱜᱤᱭᱟᱹᱧ ᱠᱷᱟᱱ ᱵᱟᱵᱟ, ᱨᱟᱜ ᱞᱟᱹᱜᱤᱫ ᱫᱟᱨᱮ ᱵᱩᱴᱟᱹ ᱦᱚᱸ ᱵᱟᱭ ᱡᱩᱴᱟᱹᱣᱟᱹᱧᱟ ᱵᱟᱵᱟ᱾ ᱮᱠᱟᱞᱤᱧ ᱴᱩᱣᱟᱹᱨ ᱪᱟᱵᱟᱜᱼᱟ ᱵᱟᱵᱟ, ᱮᱠᱟᱞᱤᱧ ᱴᱩᱣᱟᱹᱨ ᱪᱟᱵᱟᱜᱼᱟ᱾ ᱢᱟᱨᱟᱝ ᱦᱟᱲᱟᱢ, ᱢᱮᱛᱟᱢ ᱠᱟᱹᱱᱟᱹᱧ᱾ ᱵᱟᱵᱟ, ᱚᱱᱮ ᱠᱟᱛᱷᱟ ᱨᱮᱠᱚ ᱢᱮᱱ ᱟᱠᱟᱫ, ᱢᱤᱫ ᱢᱮᱫ ᱛᱮᱫᱚ ᱟᱞᱚᱢ ᱠᱚᱭᱚᱜ ᱟᱹᱧᱟ, ᱵᱟᱝᱠᱷᱟᱱ ᱦᱚᱲ ᱠᱚ ᱮᱜᱮᱨᱤᱧᱟ᱾ ᱚᱞᱚᱜ ᱯᱟᱲᱦᱟᱜ ᱦᱚᱸᱢ ᱵᱟᱹᱜᱤ ᱦᱚᱪᱚ ᱠᱤᱫᱤᱧᱟ, ᱥᱚᱝᱥᱟᱨ ᱜᱷᱟᱹᱨᱤ ᱚᱨᱚᱜ ᱞᱟᱹᱜᱤᱫ ᱟᱹᱲᱭᱟᱹ ᱰᱟᱝᱨᱟ ᱜᱮᱢ ᱵᱮᱱᱟᱣ ᱥᱩᱢᱩᱱ ᱠᱤᱫᱤᱧᱟ ᱵᱟᱵᱟ᱾ ᱵᱟᱹᱦᱩ ᱫᱚ ᱵᱟᱢ ᱟᱹᱜᱩ ᱟᱹᱫᱤᱧᱟ ᱵᱟᱵᱟ᱾ ᱤᱧ ᱳᱵᱷᱟᱨᱴᱮᱠ ᱠᱟᱛᱮ ᱦᱚᱯᱚᱱᱴᱟ ᱜᱮ ᱢᱟᱲᱟᱝ ᱛᱮᱢ ᱰᱷᱚᱸᱵᱟᱜ ᱟᱹᱜᱩ ᱟᱫᱮᱭᱟ᱾ ᱦᱚᱨᱚᱜ ᱪᱤᱱ ᱨᱮᱜᱮ 3 ᱞᱟᱠᱷ ᱴᱟᱠᱟᱢ ᱠᱷᱚᱨᱪᱟ ᱠᱮᱫᱟ, ᱵᱟᱯᱞᱟ ᱨᱮ 5 ᱞᱟᱠᱷ ᱴᱟᱠᱟ, ᱵᱟᱞᱟ ᱥᱟᱠᱟ ᱵᱤᱫᱟᱹᱞ ᱨᱮ 3 ᱞᱟᱠᱷ ᱴᱟᱠᱟᱢ ᱠᱷᱚᱨᱪᱟ ᱠᱮᱫᱟ᱾ ᱟᱢᱟᱜ ᱟᱨ ᱦᱚᱯᱚᱱᱴᱟᱣᱟᱜ ᱥᱚᱠ ᱥᱟᱫ ᱜᱮᱵᱮᱱ ᱯᱩᱨᱩᱱ ᱠᱮᱫ ᱛᱟᱵᱮᱱᱟ ᱵᱟᱵᱟ᱾ ᱟᱵᱮᱱ ᱞᱟᱹᱜᱤᱫ ᱜᱮᱵᱮᱱ ᱥᱟᱡᱟᱣ ᱠᱮᱫᱟ ᱯᱚᱴᱚᱢ ᱯᱚᱴᱚᱢ ᱦᱟᱣ ᱯᱚᱴᱚᱢ᱾ ᱟᱨ ᱤᱧ ᱞᱟᱹᱜᱤᱫ ᱠᱷᱟᱱ ᱫᱚ ᱮᱠᱷᱮᱱ ᱞᱚᱯᱚᱲ ᱯᱚᱴᱚᱢ ᱵᱟᱵᱟ᱾ ᱢᱟᱨᱟᱝ ᱦᱟᱲᱟᱢ, ᱪᱮᱫ ᱠᱚ ᱟᱹᱛᱷᱟᱹᱲᱤ ᱜᱮᱢ ᱵᱚᱠᱟᱜ ᱠᱟᱱᱟ? ᱵᱟᱵᱟ, ᱦᱚᱯᱚᱱᱴᱟᱣᱟᱜ ᱵᱟᱯᱞᱟ ᱨᱮ ᱡᱟᱦᱟᱸ ᱴᱟᱠᱟ ᱠᱷᱚᱨᱪᱟ ᱟᱠᱟᱫᱟ ᱥᱮ ᱵᱟᱵᱟ, ᱚᱱᱟᱛᱮ ᱟᱢᱟᱜ, ᱤᱧᱟᱹᱜ, ᱦᱚᱯᱚᱱᱴᱟᱣᱟᱜ, ᱡᱚᱛᱚ ᱦᱚᱲᱟᱜ ᱵᱟᱯᱞᱟ ᱢᱤᱫ ᱫᱟᱜ ᱥᱟᱠᱟᱢ ᱛᱮ ᱯᱟᱨᱚᱢ ᱠᱚᱜᱼᱟ ᱵᱟᱵᱟ᱾ ᱦᱚᱯᱚᱱᱴᱟ ᱠᱷᱟᱱ ᱨᱟᱹᱥᱠᱟᱹ ᱛᱮ ᱴᱟᱢᱟᱠᱮᱢ ᱠᱤᱨᱤᱧ ᱟᱫᱮᱭᱟ ᱵᱟᱵᱟ, ᱟᱨ ᱤᱧ ᱠᱷᱟᱱ ᱫᱚ ᱮᱠᱮᱱ ᱠᱚᱲᱟᱢ ᱜᱮᱢ ᱨᱩ ᱦᱚᱪᱚᱧ ᱠᱟᱱᱟ ᱵᱟᱵᱟ, ᱮᱠᱮᱱ ᱠᱚᱲᱟᱢ ᱜᱮᱢ ᱨᱩ ᱦᱚᱪᱚᱧ ᱠᱟᱱᱟ᱾ ᱨᱮᱜᱤ ᱡᱤᱱᱤ, ᱨᱮᱜᱤ ᱡᱤᱱᱤ᱾ ᱫᱟᱞᱮ ᱵᱮᱱ, ᱫᱟᱞᱮ ᱵᱮᱱ, ᱫᱟᱞ ᱧᱚᱜ ᱟᱭ ᱵᱮᱱ, ᱫᱟᱞ ᱧᱚᱜ ᱟᱭ ᱵᱮᱱ᱾ ᱵᱟᱦᱨᱮ ᱩᱨᱟᱹᱞᱤᱭᱟᱹ, ᱵᱟᱦᱨᱮ ᱟᱯᱩᱧ ᱛᱤᱧ, ᱟᱹᱛᱩ ᱫᱤᱥᱚᱢ ᱦᱚᱲ ᱴᱷᱮᱱ ᱟᱹᱰᱤ ᱥᱟᱹᱣᱠᱟᱹᱨᱤᱢ ᱩᱫᱩᱜ ᱮᱱᱟ᱾ 10 ᱞᱟᱠᱷ, 12 ᱞᱟᱠᱷ ᱴᱟᱠᱟᱢ ᱠᱷᱚᱨᱪᱟ ᱟᱠᱟᱫᱟ᱾ ᱤᱧ ᱫᱚᱢ ᱩᱫᱩᱜ ᱟᱹᱫᱤᱧᱟ ᱛᱩᱨᱩᱭ ᱜᱚᱴᱟᱝ ᱡᱤᱨᱳ, ᱢᱩᱪᱟᱹᱫ ᱨᱮ ᱳᱣᱟᱱ᱾ ᱟᱨ ᱦᱚᱯᱚᱱ ᱴᱟ ᱠᱷᱟᱱ ᱥᱟᱢᱟᱝ ᱨᱮ ᱳᱣᱟᱱ, ᱛᱟᱭᱚᱢ ᱨᱮ ᱛᱩᱨᱩᱭ ᱜᱚᱴᱟᱝ ᱡᱤᱨᱳ᱾ ᱤᱧ ᱫᱚᱢ ᱩᱫᱩᱜ ᱟᱹᱫᱤᱧᱟ ᱠᱩᱭᱞᱟᱹᱯᱟᱞ ᱦᱟᱴ ᱨᱮᱱᱟᱜ ᱢᱤᱫ ᱤᱥᱤ᱾ ᱟᱨ ᱦᱚᱯᱚᱱ ᱴᱟ ᱠᱷᱟᱱ ᱫᱚᱢ ᱩᱫᱩᱜ ᱟᱫᱮᱭᱟ ᱡᱷᱤᱞᱤᱢᱤᱞᱤ ᱵᱟᱡᱟᱨ ᱨᱮᱱᱟᱜ ᱡᱷᱤᱞᱤᱠ ᱞᱤᱯᱤᱨ ᱥᱟᱹᱲᱤ ᱢᱤᱫ ᱠᱩᱲᱤ᱾ ᱥᱟᱶᱛᱟ ᱨᱮ ᱥᱟᱛ ᱥᱤᱝᱨᱟᱹᱛᱟᱱ ᱢᱮᱱᱟᱜᱼᱟ ᱵᱟᱵᱟ᱾ ᱠᱚᱸᱰᱮᱞ ᱧᱟᱯᱟᱢ, ᱚᱨ ᱤᱛᱩᱫ ᱟᱹᱜᱩ ᱜᱚᱥᱚ, ᱴᱩᱝᱠᱤ ᱫᱤᱯᱤᱞ, ᱟᱨᱦᱚᱸ ᱪᱮᱫ ᱠᱚᱪᱚᱝ ᱵᱟᱵᱟ᱾ ᱚᱠᱟᱴᱟᱜ ᱦᱚᱸ ᱤᱧ ᱵᱤᱫᱟᱹᱞ ᱨᱮᱫᱚ ᱵᱟᱢ ᱨᱮᱵᱮᱱ ᱞᱮᱱᱟ ᱵᱟᱵᱟ᱾ ᱚᱠᱟᱴᱟᱜ ᱦᱚᱸ ᱤᱧ ᱵᱤᱫᱟᱹᱞ ᱨᱮᱫᱚ ᱵᱟᱢ ᱨᱮᱵᱮᱱ ᱞᱮᱱᱟ᱾ ᱦᱚᱯᱚᱱ ᱴᱟᱢ ᱵᱟᱯᱞᱟ ᱠᱟᱫᱮᱭᱟ, ᱩᱱ ᱨᱮᱜᱮ ᱥᱟᱛ ᱥᱤᱝᱨᱟᱹᱛᱟᱱᱮᱢ ᱧᱮᱞ ᱯᱩᱨᱟᱹᱣ ᱟᱠᱟᱫᱟ ᱵᱟᱵᱟ᱾ ᱟᱫᱚ ᱦᱮᱸ ᱵᱟᱵᱟ, ᱦᱚᱯᱚᱱ ᱴᱟ ᱡᱮᱞᱮᱠᱟ ᱛᱟᱹᱣ ᱜᱮ ᱵᱟᱹᱦᱩᱭ ᱟᱹᱜᱩ ᱜᱚᱥᱚ ᱟᱫ ᱢᱮᱭᱟ, प्यार किया तो डरना है क्या। ᱥᱤᱱᱮᱢᱟᱢ ᱞᱟᱜᱟᱣ ᱠᱮᱫ ᱛᱟᱞᱟᱝᱟ ᱚᱲᱟᱜ ᱨᱮ᱾ ᱤᱧᱟᱹᱜ ᱩᱱ ᱫᱚ ᱤᱧᱟᱹᱜ ᱢᱮᱫ ᱦᱚᱸ ᱠᱟᱬᱟ ᱜᱮ ᱛᱟᱦᱮᱸ ᱠᱟᱱ ᱛᱤᱧᱟᱹ, ᱞᱩᱛᱩᱨ ᱦᱚᱸ ᱠᱟᱬᱟ ᱜᱮ ᱛᱟᱦᱮᱸ ᱠᱟᱱ ᱛᱤᱧᱟᱹ ᱵᱟᱵᱟ᱾ ᱪᱮᱫᱟᱜ? ᱱᱤᱛ ᱦᱚᱸ ᱟᱨᱚ ᱱᱤᱛ ᱦᱚᱸ ᱠᱟᱬᱟ ᱠᱟᱬᱟ ᱜᱮᱢ ᱥᱟᱡᱟᱣ ᱫᱚᱦᱚ ᱟᱠᱟᱫᱤᱧᱟ ᱵᱟᱵᱟ᱾ ᱛᱷᱤᱨᱚᱜ ᱢᱮ ᱢᱮᱛᱟᱢ ᱠᱟᱹᱱᱟᱹᱧ, ᱱᱤᱛᱚᱜ ᱦᱚᱸ ᱢᱚᱪᱟ ᱫᱚ ᱵᱟᱝ ᱛᱷᱤᱨᱚᱜ ᱠᱟᱱ ᱛᱟᱢᱟ᱾ ᱵᱟᱵᱟ, ᱦᱚᱯᱚᱱᱴᱟ ᱵᱤᱡᱚᱱ ᱛᱚᱢ ᱧᱮᱞᱮ ᱠᱟᱱ ᱜᱮᱭᱟ ᱥᱮ? ᱵᱚᱸᱜᱟ ᱞᱮᱠᱟᱱ ᱵᱟᱹᱦᱩ ᱛᱟᱭ ᱵᱟᱵᱟ᱾ ᱫᱤᱱᱟᱹᱢ ᱜᱮ ᱫᱷᱩᱯ ᱫᱷᱩᱬᱟᱹ ᱟᱭ ᱠᱟᱱᱟ ᱵᱟᱵᱟ᱾ ᱤᱧ ᱫᱚ ᱚᱱᱠᱟᱱᱤᱡ ᱫᱚ ᱞᱟᱹᱠᱛᱤ ᱫᱚ ᱵᱟᱝ ᱛᱟᱦᱮᱸ ᱠᱟᱱ ᱛᱤᱧᱟᱹ ᱵᱟᱵᱟ᱾ ᱵᱚᱸᱜᱟ ᱞᱮᱠᱟᱱᱤᱡ ᱫᱚ ᱵᱟᱝ ᱫᱚᱢ ᱫᱷᱩᱯ ᱫᱷᱩᱬᱟᱹ ᱟᱭ ᱟᱨ ᱵᱟᱝ ᱫᱚᱢ ᱪᱤᱠᱟᱹᱭᱟ᱾ ᱯᱩᱸᱲ ᱜᱮᱭ ᱫᱟᱠᱟ ᱞᱮᱠᱷᱟᱱ ᱜᱮ ᱦᱩᱭ ᱠᱚᱜᱼᱟ᱾ ᱤᱧ ᱫᱚ ᱵᱟᱵᱟ ᱢᱟᱨᱮ ᱢᱟᱜᱟᱲ ᱦᱚᱸ ᱵᱟᱢ ᱡᱚᱴᱟᱣ ᱟᱹᱫᱤᱧ ᱫᱚ ᱵᱟᱵᱟ᱾ ᱥᱟᱠᱟᱢ ᱵᱤᱸᱰᱟᱹ ᱛᱮᱦᱚᱸ ᱵᱟᱹᱦᱩ ᱵᱟᱢ ᱵᱚᱫᱚᱞ ᱟᱹᱫᱤᱧ᱾ ᱟᱨ ᱱᱩᱭ ᱦᱩᱰᱤᱧ ᱵᱟᱹᱦᱩ, ᱱᱩᱭ ᱦᱩᱰᱤᱧ ᱵᱟᱹᱦᱩ ᱢᱟ ᱯᱩᱸᱲ ᱜᱮ ᱵᱟᱭ ᱫᱟᱠᱟ ᱫᱟᱲᱮᱭᱟᱜ ᱠᱟᱱ ᱵᱟᱵᱟ᱾ ᱚᱠᱟ ᱫᱤᱱ ᱫᱚ ᱞᱚᱥᱚᱫ ᱞᱮᱠᱟ ᱞᱤᱴᱤᱭᱟᱜ ᱜᱮᱭ ᱥᱩᱨᱟᱹᱧ ᱠᱟᱱᱟ, ᱟᱨ ᱚᱠᱟ ᱫᱤᱱ ᱫᱚ ᱯᱩᱦᱩ ᱜᱮᱭ ᱤᱢᱟᱹᱧ ᱠᱟᱱᱟ ᱵᱟᱵᱟ᱾ ᱮ ᱵᱟ, ᱤᱧ ᱫᱚ ᱮᱱᱦᱚᱸ ᱵᱟᱹᱧ ᱟᱹᱲᱤᱥᱚᱜ ᱠᱟᱱ ᱜᱮᱭᱟ, ᱤᱧ ᱫᱩᱧ ᱠᱩᱥᱤᱭᱟᱜ ᱠᱟᱱ ᱜᱮᱭᱟ ᱵᱟᱵᱟ᱾ ᱦᱩᱰᱤᱧ ᱵᱟᱹᱦᱩ, ᱮ ᱜᱚ, ᱟᱹᱞᱤᱧ ᱫᱚ ᱠᱟᱸᱡᱤᱭᱟᱜ ᱜᱮ ᱮᱢᱟ ᱦᱟᱹᱞᱤᱧ ᱵᱮᱱ᱾ ᱦᱚᱯᱚᱱᱴᱟ ᱠᱷᱟᱱ ᱱᱚᱜᱼᱚᱭ ᱱᱚᱝᱠᱟ, ᱱᱚᱜᱼᱚᱭ ᱱᱚᱝᱠᱟ ᱥᱮᱯᱮᱧ ᱠᱟᱛᱮᱫ ᱵᱮᱱ ᱤᱫᱤᱭᱟᱭ ᱠᱟᱱᱟ, ᱯᱟᱨᱠᱚᱢ ᱪᱮᱛᱟᱱ ᱨᱮ ᱡᱚᱢᱟᱜ ᱵᱮᱱ ᱮᱢᱟᱦᱟᱭ ᱠᱟᱱᱟ᱾ ᱯᱟᱨᱠᱚᱢ ᱪᱮᱛᱟᱱ ᱨᱮ ᱛᱷᱟᱹᱨᱤ ᱵᱟᱹᱴᱤ ᱫᱚ ᱜᱚᱡ ᱦᱚᱲ ᱠᱚ ᱞᱟᱫᱮ ᱟᱠᱚᱣᱟ, ᱱᱚᱣᱟ ᱫᱚᱵᱮᱱ ᱵᱟᱲᱟᱭᱟ ᱥᱮ ᱵᱟᱝᱟ? ᱮ ᱜᱚ, ᱦᱤᱡᱩᱜ ᱢᱮᱥᱮ, ᱟᱹᱲᱤᱥ ᱯᱟᱹᱲᱤᱥ ᱮ ᱨᱚᱲ ᱯᱟᱨᱚᱢᱮᱜᱼᱟ᱾ ᱞᱚᱠᱚᱨ ᱞᱚᱠᱚᱨ ᱠᱷᱟᱫᱟᱨ ᱠᱷᱟᱫᱟᱨ ᱠᱩᱲᱤ ᱦᱚᱯᱚᱱ ᱞᱮᱠᱟ ᱜᱮ ᱞᱚᱲᱦᱟᱣ ᱫᱟᱲᱮᱭᱟᱜᱼᱟ᱾ ᱤᱧ ᱫᱚ ᱟᱫᱚ ᱵᱟᱹᱧ ᱥᱟᱦᱟᱣ ᱫᱟᱲᱮᱭᱟᱜ ᱠᱟᱱᱟ᱾ ᱦᱮᱡ ᱜᱚᱫᱚᱜ ᱢᱮ᱾ ᱟᱢ ᱢᱤᱫᱴᱟᱝ ᱡᱟᱱᱣᱟᱨ ᱜᱮᱢ ᱦᱩᱭ ᱠᱟᱱᱟ ᱱᱚᱣᱟ ᱚᱲᱟᱜ ᱨᱮ᱾ ᱪᱮᱫ ᱭᱟ? ᱟᱢ ᱢᱤᱫᱴᱟᱝ ᱢᱟᱛᱟᱞ ᱞᱚᱢᱯᱚᱴ ᱠᱟᱱᱟᱢ᱾ ᱦᱮᱭ, ᱚᱠᱚᱭ ᱞᱮᱠᱟᱱ ᱠᱟᱛᱷᱟ ᱠᱚ ᱥᱟᱦᱟᱣ ᱫᱟᱲᱮᱭᱟᱜᱼᱟ, ᱞᱟᱹᱭ ᱢᱮᱥᱮ ᱢᱟ? ᱦᱮᱭ᱾ ᱚᱠᱚᱭ ᱞᱮᱠᱟᱱ ᱠᱟᱛᱷᱟ ᱠᱚ ᱥᱟᱦᱟᱣ ᱫᱟᱲᱮᱭᱟᱜᱼᱟ? ᱪᱮᱫ ᱭᱟ? ᱛᱤᱱᱟᱹᱜ ᱫᱤᱱ ᱠᱷᱚᱱᱤᱧ ᱢᱟᱱᱟ ᱠᱮᱫ ᱢᱮᱭᱟ, ᱯᱟᱹᱣᱨᱟᱹ ᱦᱟᱺᱰᱤ ᱧᱩ ᱵᱟᱹᱜᱤ ᱢᱮ, ᱵᱟᱹᱜᱤ ᱞᱮᱫᱟᱢ? ᱦᱟᱨᱟᱢ ᱡᱟᱫᱟ, ᱢᱮᱛᱟᱢ ᱠᱟᱹᱱᱟᱹᱧ ᱱᱚᱣᱟ ᱚᱲᱟᱜ ᱠᱷᱚᱱ ᱩᱰᱩᱠ ᱪᱟᱞᱟᱜ ᱢᱮ᱾ ᱵᱤᱡᱚᱱ᱾ ᱫᱟᱞᱮ ᱢᱮ᱾ ᱢᱮᱛᱟᱢ ᱠᱟᱹᱱᱟᱹᱧ᱾ ᱫᱟᱞᱮ ᱢᱮ᱾ ᱪᱮᱫ ᱞᱟᱹᱜᱤᱫ ᱮᱢ ᱫᱟᱞᱮ ᱢᱮ᱾ ᱫᱟᱞᱮ ᱢᱮ᱾ ᱮᱭᱟ ᱵᱚᱠᱚᱧ, ᱮᱭᱟ ᱧᱮᱞ ᱠᱮᱫᱟᱢ ᱛᱚ ᱦᱩᱰᱤᱧ ᱵᱟᱹᱦᱩ ᱡᱟᱱᱟᱢ ᱫᱟᱛᱟ ᱵᱟᱵᱟ ᱪᱮᱫ ᱞᱮᱠᱟ ᱤᱱᱥᱟᱱ ᱮ ᱛᱮᱭ ᱛᱩᱯᱩᱫ ᱠᱮᱫᱮᱭᱟ᱾ ᱟᱨ ᱟᱢ ᱢᱟ ᱟᱹᱰᱤ ᱟᱹᱠᱤᱞᱟᱱ ᱦᱚᱲᱮᱢ ᱛᱮᱭᱟᱨ ᱟᱠᱟᱱᱟᱭᱟ᱾ ᱮᱱᱛᱮ ᱨᱮᱦᱚᱸ ᱟᱢ ᱵᱟᱹᱦᱩ ᱩᱱᱠᱩ ᱠᱟᱹᱪ ᱠᱟᱨ ᱦᱟᱹᱣᱥᱤ ᱞᱮᱠᱟ ᱡᱟᱸᱜᱟ ᱞᱟᱛᱟᱨ ᱛᱮ ᱯᱟᱨᱚᱢᱮᱫ ᱢᱮᱭᱟ ᱟᱨ ᱤᱧ ᱥᱟᱶᱛᱮ ᱛᱩᱯᱩᱫ᱾ ᱢᱟᱛᱟᱞ ᱞᱚᱢᱯᱚᱴ, ᱯᱟᱹᱣᱨᱟᱹ ᱧᱩ ᱛᱮᱢ ᱵᱤᱨ ᱪᱟᱵᱟᱣ ᱠᱟᱱᱟ᱾ ᱯᱟᱹᱣᱨᱟᱹ ᱧᱩ ᱛᱮᱢ ᱵᱤᱨ ᱪᱟᱵᱟᱣ ᱠᱟᱱᱟ ᱟᱢ ᱫᱚ᱾ ᱯᱟᱹᱣᱨᱟᱹ ᱧᱩ ᱛᱮᱢ ᱵᱤᱨ ᱪᱟᱵᱟᱣ ᱠᱟᱱᱟ᱾ ᱟᱲᱟᱜ ᱠᱟᱭ ᱢᱮ ᱦᱚᱯᱚᱱ ᱦᱟᱲᱟᱢ, ᱟᱲᱟᱜ ᱠᱟᱭ ᱢᱮ᱾ ᱱᱩᱭ ᱢᱟᱛᱟᱞ ᱫᱟᱞ ᱜᱚᱡ ᱠᱟᱭ ᱢᱮ, ᱥᱟᱱᱟᱢᱟᱜ ᱟᱞᱟᱝᱟᱜ ᱦᱩᱭᱩᱜᱼᱟ᱾ ᱛᱤᱥ ᱦᱚᱸ ᱵᱟᱭ ᱜᱮᱭᱟᱱᱚᱜᱼᱟ᱾ ᱥᱟᱹᱨᱤ ᱜᱮᱭᱟ ᱵᱚᱭᱦᱟ, ᱱᱟᱹᱭᱦᱟᱹᱨ ᱨᱮᱱᱟᱜ ᱯᱷᱚᱞ ᱯᱟᱠᱚᱲ, ᱩᱞ ᱵᱤᱞᱤ, ᱠᱟᱱᱴᱷᱟᱲ ᱵᱤᱞᱤ ᱡᱚᱢ ᱛᱮ ᱟᱨ ᱵᱟᱡᱟᱨ ᱫᱟᱠᱟ ᱡᱚᱢ ᱛᱮ ᱥᱟᱹᱨᱤ ᱜᱮ ᱫᱟᱲᱮ ᱫᱚ ᱟᱹᱰᱤ ᱵᱚᱨᱠᱮᱛ ᱟᱠᱟᱱ ᱢᱮᱜᱮᱭᱟ ᱭᱟ᱾ ᱭᱟ ᱦᱩᱰᱤᱧ ᱵᱟᱹᱦᱩ ᱪᱮᱫ ᱥᱩᱱᱩᱢ ᱛᱮ ᱪᱚᱭ ᱢᱟᱹᱞᱤᱥᱟᱢ ᱠᱟᱱ, ᱠᱟᱭᱜᱚᱢᱟᱢ ᱠᱟᱱ᱾ ᱭᱟ ᱛᱤ ᱦᱚᱸ ᱛᱤ ᱟᱹᱰᱤ ᱠᱮᱴᱮᱡ ᱟᱠᱟᱱ ᱛᱟᱢᱟ ᱭᱟ᱾ ᱮᱥᱟᱢ ᱪᱮᱴᱟᱜ ᱠᱮᱫᱮᱭᱟ᱾ ᱭᱟ ᱡᱤᱣᱤ ᱛᱩᱫᱩ ᱞᱮᱠᱟᱧ ᱟᱴᱠᱟᱨ ᱠᱮᱫᱟ ᱭᱟ᱾ ᱱᱚᱣᱟ ᱦᱚᱲᱢᱚ ᱨᱮ ᱚᱠᱟ ᱴᱷᱮᱱ ᱱᱟᱥᱮᱱᱟᱜ ᱡᱤᱣᱤ ᱞᱟᱴᱷᱟ ᱢᱮᱱᱟᱜ ᱛᱤᱧᱟᱹ? ᱭᱟ ᱡᱤᱣᱤ ᱦᱚᱸ ᱡᱤᱣᱤ ᱯᱮᱨᱮᱡᱤᱧ ᱠᱟᱱ ᱫᱚᱭᱟ᱾ ᱡᱤᱣᱤ ᱦᱚᱸ ᱡᱤᱣᱤ ᱯᱮᱨᱮᱡᱤᱧ ᱠᱟᱱᱟ᱾ ᱵᱟᱵᱟ, ᱵᱟᱵᱟ, ᱦᱚᱲᱮᱡ ᱪᱟᱥ ᱢᱮ ᱵᱟᱵᱟ, ᱦᱚᱲᱮᱡ ᱪᱟᱥ ᱢᱮ᱾ ᱨᱟᱹᱜᱤ ᱟᱹᱲᱤᱥ ᱛᱮ ᱦᱚᱲᱮᱡ ᱫᱟᱞ ᱢᱮ ᱵᱟᱵᱟ, ᱮᱱᱦᱚᱸ ᱦᱚᱲ ᱫᱚ ᱟᱞᱚᱢ ᱫᱟᱞᱮᱭᱟ ᱵᱟᱵᱟ᱾ ᱦᱩᱲᱩ ᱜᱮᱥᱮ ᱯᱮᱴᱮᱡᱚᱜᱼᱟ ᱵᱟᱵᱟ, ᱢᱮᱱᱠᱷᱟᱱ ᱦᱚᱲ ᱫᱚ ᱛᱤᱥ ᱦᱚᱸ ᱵᱟᱝ ᱠᱚ ᱯᱮᱴᱮᱡᱚᱜᱼᱟ᱾ ᱮᱭᱟ ᱵᱚᱠᱚᱧ, ᱭᱟ ᱱᱤᱱ ᱢᱟᱨᱟᱝ ᱟᱭᱳ ᱠᱩᱠᱤ ᱨᱮᱞᱟᱝ ᱥᱟᱦᱚᱵ ᱞᱮᱱᱟ ᱭᱟ, ᱢᱮᱱᱠᱷᱟᱱ ᱱᱩᱱ ᱢᱟᱨᱟᱝ ᱵᱚᱥᱢᱚᱛᱟ, ᱱᱩᱱ ᱢᱟᱨᱟᱝ ᱛᱟᱨᱟᱦᱟᱨᱟ ᱪᱟᱛᱚᱢ ᱚᱲᱟᱜ ᱨᱮᱫᱚ ᱵᱟᱞᱟᱝ ᱥᱟᱦᱚᱵ ᱠᱟᱱᱟ ᱭᱟ᱾ ᱭᱟ ᱟᱹᱰᱤ ᱯᱟᱹᱦᱤᱞ ᱡᱩᱜᱽ ᱨᱮ ᱟᱞᱮ ᱦᱩᱰᱤᱧ ᱦᱩᱰᱤᱧ ᱛᱟᱦᱮᱱ ᱥᱚᱢᱚᱭ ᱭᱟ ᱢᱤᱫᱴᱟᱝ ᱛᱷᱟᱹᱨᱤ ᱨᱮ ᱫᱟᱠᱟ ᱞᱟᱝ ᱡᱚᱢ ᱞᱮᱭᱟ ᱭᱟ᱾ ᱭᱟ ᱫᱟᱜ ᱢᱟᱹᱰᱤ ᱠᱷᱟᱱ ᱞᱟᱹᱰᱩ ᱠᱟᱛᱮᱧ ᱟᱡᱚᱦᱟᱢ ᱠᱟᱱ ᱛᱟᱦᱮᱱᱟ ᱭᱟ᱾ ᱜᱩᱜᱩ ᱜᱷᱚᱲᱟ ᱠᱟᱛᱮ ᱤᱥᱠᱩᱞᱤᱧ ᱤᱫᱤ ᱞᱮᱫ ᱢᱮᱭᱟ᱾ ᱚᱠᱟᱴᱟᱜ ᱦᱚᱸ ᱵᱟᱞᱟᱝ ᱨᱮᱯᱮᱡ ᱟᱠᱟᱱᱟ ᱭᱟ᱾ ᱤᱧ ᱠᱷᱟᱱ ᱫᱚ ᱱᱟᱢᱟᱞ ᱠᱟᱪᱷᱟᱲ ᱨᱤᱧ ᱠᱟᱹᱢᱤᱭᱟ, ᱟᱨ ᱟᱢ ᱠᱷᱟᱱ ᱫᱚ ᱤᱥᱠᱩᱞ ᱠᱚᱞᱮᱡᱽ ᱨᱮᱢ ᱯᱟᱲᱦᱟᱜᱼᱟ᱾ ᱥᱟᱺᱜᱤᱧ ᱥᱟᱺᱜᱤᱧ ᱞᱟᱝ ᱛᱟᱦᱮᱱ ᱨᱮᱦᱚᱸ ᱥᱩᱯᱩᱨ ᱥᱩᱯᱩᱨ ᱜᱤᱧ ᱟᱹᱭᱠᱟᱹᱣ ᱟᱠᱟᱫᱟ ᱭᱟ, ᱥᱩᱯᱩᱨ ᱥᱩᱯᱩᱨ ᱜᱤᱧ ᱟᱹᱭᱠᱟᱹᱣ ᱟᱠᱟᱫᱟ᱾ ᱭᱟ ᱫᱟᱜ ᱡᱟᱹᱯᱩᱫ ᱡᱷᱤᱯᱤᱨ ᱡᱷᱤᱯᱤᱨ ᱫᱟᱜ ᱛᱮᱦᱚᱸ ᱵᱟᱹᱧ ᱞᱚᱦᱚᱫ ᱟᱠᱟᱱᱟ ᱭᱟ᱾ ᱥᱤᱛᱩᱝ ᱨᱮᱦᱚᱸ ᱩᱢᱩᱞ ᱜᱤᱧ ᱟᱹᱭᱠᱟᱹᱣ ᱟᱠᱟᱫᱟ, ᱨᱟᱵᱟᱝ ᱨᱮᱦᱚᱸ ᱡᱩᱨᱩ ᱟᱠᱟᱱ ᱞᱮᱠᱟ ᱩᱨᱜᱩᱢ ᱜᱤᱧ ᱟᱹᱭᱠᱟᱹᱣ ᱟᱠᱟᱫᱟ ᱭᱟ᱾ ᱭᱟ ᱟᱢ ᱠᱷᱟᱹᱛᱤᱨ, ᱟᱢ ᱠᱷᱟᱹᱛᱤᱨ ᱥᱟᱱᱟᱢᱟᱜ ᱤᱧ ᱫᱮᱭᱟ ᱞᱮᱜᱼᱟ ᱭᱟ᱾ ᱭᱟ ᱨᱮᱸᱜᱮᱡ ᱛᱮᱛᱟᱝ ᱤᱧ ᱫᱮᱭᱟ ᱥᱟᱹᱨᱤ ᱞᱮᱜᱼᱟ᱾ ᱮᱭᱟ ᱵᱚᱠᱚᱧ, ᱮᱭᱟ ᱵᱚᱠᱚᱧ, ᱭᱟ ᱟᱹᱰᱤ ᱠᱚᱥᱴᱚ ᱛᱮᱞᱟᱝ ᱦᱟᱨᱟ ᱵᱩᱨᱩ ᱞᱮᱱᱟ ᱭᱟ, ᱟᱹᱰᱤ ᱠᱚᱥᱴᱚ ᱛᱮᱞᱟᱝ ᱦᱟᱨᱟ ᱵᱩᱨᱩ ᱞᱮᱱᱟ᱾ ᱭᱟ, ᱟᱹᱰᱤ ᱢᱟᱨᱟᱝ, ᱟᱹᱰᱤ ᱟᱹᱠᱤᱞᱟᱱ ᱦᱚᱲᱤᱧ ᱛᱮᱭᱟᱨ ᱠᱮᱫ ᱢᱮᱭᱟ ᱭᱟ᱾ ᱭᱟ, ᱪᱟᱹᱠᱨᱤᱧ ᱧᱟᱢ ᱦᱚᱪᱚ ᱠᱮᱫ ᱢᱮᱭᱟ᱾ ᱤᱧᱟᱹᱜ ᱠᱚᱲᱟᱢ ᱫᱚ ᱵᱤᱛᱟᱹ ᱵᱤᱛᱟᱹ ᱢᱚᱠᱟ ᱢᱚᱠᱟ ᱟᱹᱰᱤ ᱚᱥᱟᱨᱮᱱ ᱛᱤᱧᱟᱹ ᱭᱟ, ᱟᱹᱰᱤ ᱢᱟᱨᱟᱝ ᱚᱥᱟᱨᱮᱱ ᱛᱤᱧᱟᱹ᱾ ᱢᱮᱱᱠᱷᱟᱱ ᱛᱮᱦᱮᱧ ᱫᱚ ᱚᱱᱟ ᱠᱚᱲᱟᱢ ᱦᱟᱹᱛᱲᱟᱹᱣ ᱛᱮ ᱵᱟᱹᱧ ᱧᱟᱢ ᱫᱟᱲᱮᱭᱟᱜ ᱠᱟᱱᱟ ᱭᱟ᱾ ᱭᱟ, ᱩᱠᱩᱨ ᱛᱤᱧ ᱠᱚᱲᱟᱢ, ᱩᱠᱩᱨ ᱛᱤᱧ ᱠᱚᱲᱟᱢ? ᱱᱚᱜᱼᱚᱭ ᱢᱮᱫ ᱫᱟᱜ ᱛᱮ ᱞᱤᱸᱜᱤᱱ ᱠᱟᱱ ᱮᱠᱮᱱ ᱫᱟᱹᱭᱞᱟᱞᱟ᱾ ᱭᱟ ᱵᱚᱠᱚᱧ, ᱭᱟ ᱢᱟᱥᱮ ᱤᱧᱟᱹᱜ ᱠᱚᱲᱟᱢ ᱪᱩᱠᱩ ᱠᱟᱛᱮ ᱧᱮᱞ ᱢᱮᱭᱟ᱾ ᱪᱮᱫ ᱧᱮᱞᱚᱜ ᱠᱟᱱᱟ? ᱵᱟᱵᱟ, ᱢᱟᱥᱮ ᱤᱧᱟᱹᱜ ᱠᱚᱲᱟᱢ ᱪᱩᱠᱩ ᱠᱟᱛᱮ ᱧᱮᱞ ᱢᱮ ᱵᱟᱵᱟ᱾ ᱪᱮᱫ ᱧᱮᱞᱚᱜ ᱠᱟᱱᱟ? ᱦᱩᱰᱤᱧ ᱵᱟᱹᱦᱩ, ᱮ ᱜᱚ, ᱢᱟᱥᱮ ᱩᱭᱦᱟᱹᱨ ᱵᱮᱱ, ᱫᱤᱥᱟᱹ ᱨᱩᱣᱟᱹᱲ ᱵᱮᱱ᱾ ᱚᱱᱟ ᱢᱟᱛᱠᱚᱢ ᱵᱩᱴᱟᱹ ᱠᱷᱚᱱ ᱟᱹᱞᱤᱧ ᱜᱮᱛᱚ ᱦᱮᱢ ᱦᱚᱵᱚᱨ ᱠᱟᱛᱮ ᱞᱤᱧ ᱟᱹᱜᱩ ᱞᱮᱫ ᱵᱮᱱᱟ᱾ ᱢᱟᱥᱮ ᱛᱮᱦᱮᱧ ᱦᱚᱸ ᱦᱮᱢᱚᱜ ᱵᱮᱱ, ᱦᱚᱵᱚᱨᱚᱜ ᱵᱮᱱ, ᱦᱚᱵᱚᱨ ᱠᱟᱛᱮ ᱫᱟᱞ ᱞᱤᱧ ᱵᱮᱱ, ᱪᱮᱴᱟᱜ ᱞᱤᱧ ᱵᱮᱱ᱾ ᱥᱟᱱᱟᱢᱟᱜ ᱞᱤᱧ ᱵᱩᱡᱷᱟᱹᱣᱟ ᱠᱚ, ᱥᱟᱱᱟᱢᱟᱜ ᱞᱤᱧ ᱥᱟᱦᱟᱣᱟ᱾ ᱮ ᱜᱚ ᱦᱩᱰᱤᱧ ᱵᱟᱹᱦᱩ, ᱮ ᱜᱚ, ᱡᱚᱴᱮᱫ ᱫᱚ ᱵᱟᱝ ᱜᱟᱱᱚᱜ ᱨᱮᱦᱚᱸ ᱢᱟᱥᱮ ᱛᱮᱦᱮᱧ ᱫᱚ ᱡᱚᱴᱮᱫ ᱠᱟᱛᱮ ᱧᱮᱞ ᱞᱤᱧ ᱵᱮᱱ᱾ ᱟᱭᱳ ᱢᱟᱱ ᱠᱟᱛᱮ ᱧᱮᱞ ᱵᱮᱱ, ᱱᱚᱣᱟ ᱠᱚᱲᱟᱢ ᱨᱮ ᱪᱮᱫ ᱵᱚᱦᱮᱞᱚᱜ ᱠᱟᱱᱟ, ᱱᱚᱣᱟ ᱠᱚᱲᱟᱢ ᱨᱮ ᱪᱮᱫ ᱵᱚᱦᱮᱞᱚᱜ ᱠᱟᱱᱟ᱾ ᱵᱟᱵᱟ, ᱛᱮᱦᱮᱧ ᱜᱮ ᱵᱟᱵᱟ, ᱱᱤᱛᱚᱜ ᱜᱮ ᱟᱢ ᱫᱚ ᱥᱟᱹᱛᱟᱹᱜ ᱢᱮ ᱵᱟᱵᱟ᱾ ᱛᱮᱦᱮᱧ ᱜᱮ ᱵᱟᱡᱟᱨ ᱛᱮᱵᱚᱱ ᱪᱟᱞᱟᱜᱼᱟ ᱵᱟᱵᱟ᱾ ᱛᱮᱦᱮᱧ ᱜᱮ ᱵᱟᱡᱟᱨ ᱛᱮᱵᱚᱱ ᱪᱟᱞᱟᱜᱼᱟ᱾ ᱮᱠᱞᱟ ᱜᱮ ᱛᱟᱦᱮᱸ ᱦᱚᱪᱚᱣᱟᱱ ᱵᱟᱵᱟ ᱱᱚᱣᱟ ᱚᱲᱟᱜ ᱨᱮ, ᱮᱠᱞᱟ ᱜᱮ ᱛᱟᱦᱮᱸ ᱦᱚᱪᱚᱣᱟᱱ᱾ ᱪᱚᱞᱚ ᱞᱚᱜᱚᱱ ᱥᱟᱹᱛᱟᱹᱜ ᱢᱮ ᱵᱟᱵᱟ, ᱛᱮᱦᱮᱧ ᱜᱮ ᱵᱟᱡᱟᱨ ᱛᱮᱞᱤᱧ ᱤᱫᱤ ᱢᱮᱭᱟ᱾ ᱦᱚᱯᱚᱱ ᱦᱟᱲᱟᱢ᱾ ᱵᱟᱵᱟ᱾ ᱳ ᱵᱟᱵᱟ, ᱟᱢ ᱦᱚᱸ ᱵᱟᱢ ᱵᱟᱛᱟᱣᱮᱫ ᱜᱮᱭᱟ ᱵᱟᱵᱟ᱾ ᱟᱢ ᱦᱚᱸ ᱩᱱᱠᱤᱱ ᱥᱟᱶᱛᱮ ᱵᱟᱡᱟᱨ ᱛᱮᱢ ᱪᱟᱞᱟᱜ ᱜᱮᱭᱟ ᱵᱟᱵᱟ᱾ ᱮ ᱵᱟ, ᱵᱟᱨ ᱯᱮ ᱫᱤᱱ ᱪᱟᱞᱟᱜ ᱞᱮᱠᱟ ᱟᱨ ᱵᱟᱝ ᱱᱤᱭᱟᱹ ᱦᱟᱯᱛᱟ ᱪᱟᱞᱟᱜ ᱞᱮᱠᱟ 500 ᱴᱟᱠᱟ ᱫᱚᱦᱚ ᱦᱚᱴᱚᱣᱟᱹᱧ ᱢᱮ ᱵᱟᱵᱟ᱾ ᱢᱟᱨᱟᱝ ᱦᱟᱲᱟᱢ, ᱟᱢ ᱛᱚ ᱦᱟᱺᱰᱤ ᱯᱟᱹᱣᱨᱟᱹ ᱜᱮ ᱥᱤᱵᱤᱞ ᱢᱮᱭᱟ᱾ ᱦᱟᱺᱰᱤ ᱯᱟᱹᱣᱨᱟᱹ ᱧᱩ ᱛᱮ ᱡᱚᱛᱚ ᱴᱟᱠᱟ ᱯᱚᱭᱥᱟᱢ ᱚᱴᱟᱝ ᱪᱟᱵᱟ ᱠᱮᱫᱟ᱾ ᱦᱟᱺᱰᱤ ᱯᱟᱹᱣᱨᱟᱹ ᱧᱩ ᱞᱟᱹᱜᱤᱫ ᱤᱧᱟᱹᱜ ᱴᱟᱠᱟ ᱫᱚ ᱵᱟᱹᱱᱩᱜ ᱟᱠᱟᱫ ᱛᱤᱧᱟᱹ᱾ ᱮ ᱵᱟ, ᱮ ᱵᱟ, ᱟᱢᱟᱜ ᱯᱚᱭᱥᱟ ᱛᱮᱫᱚ ᱦᱟᱺᱰᱤ ᱯᱟᱹᱣᱨᱟᱹ ᱫᱚ ᱵᱟᱹᱧ ᱧᱩᱭᱟ ᱵᱟ᱾ ᱮ ᱵᱟ, ᱫᱷᱩᱯ ᱫᱷᱩᱲᱟᱹᱧ ᱠᱤᱨᱤᱧᱟ᱾ ᱱᱚᱣᱟ ᱵᱟᱠᱷᱳᱞ ᱨᱮ ᱫᱷᱩᱯ ᱫᱷᱩᱲᱟᱹᱧ ᱟᱛᱟᱨᱟ ᱵᱟ, ᱟᱨ ᱵᱚᱸᱜᱟ ᱵᱩᱨᱩ ᱴᱷᱮᱱᱤᱧ ᱱᱮᱦᱚᱨ ᱡᱚᱦᱟᱨᱚᱜᱼᱟ, ᱡᱟᱛᱮ ᱱᱟᱭᱛᱮ ᱱᱟᱯᱟᱭ ᱛᱮ ᱥᱟᱱᱟᱢ ᱦᱚᱲ ᱵᱚᱱ ᱛᱟᱦᱮᱱ ᱢᱟ᱾ ᱟᱨ ᱢᱤᱫᱴᱟᱝ ᱠᱟᱛᱷᱟ ᱵᱟᱵᱟ, ᱦᱚᱯᱚᱱᱴᱟ ᱛᱟᱹᱠᱤᱱ ᱞᱟᱹᱭ ᱟᱹᱠᱤᱱ ᱢᱮ, ᱡᱮ ᱦᱤᱞᱳᱜ ᱵᱚᱱ ᱵᱚᱸᱜᱟ ᱵᱩᱨᱩᱜᱼᱟ, ᱤᱱᱟᱹ ᱦᱤᱞᱳᱜ ᱫᱚ ᱥᱤᱲᱤᱡ ᱡᱚᱢ ᱫᱚ ᱢᱟᱱᱟ ᱜᱮᱭᱟ ᱵᱟᱵᱟ, ᱡᱤᱞ ᱦᱟᱹᱠᱩ ᱡᱚᱢ ᱫᱚ ᱢᱟᱱᱟ ᱜᱮᱭᱟ ᱵᱟᱵᱟ᱾ ᱵᱟᱵᱟ, ᱮ ᱵᱟ, ᱫᱮᱱ ᱯᱚᱭᱥᱟ ᱤᱢᱟᱹᱧ ᱢᱮ ᱫᱮᱱ᱾ ᱦᱟᱭ, ᱥᱟᱵ ᱢᱮ ᱱᱮ᱾ ᱚ, 20 ᱴᱟᱠᱟ᱾ ᱟᱹᱰᱤ ᱟᱭᱢᱟᱢ ᱮᱢᱟ ᱦᱟᱫᱤᱧ ᱫᱚ ᱵᱟᱵᱟ, ᱟᱹᱰᱤ ᱟᱭᱢᱟᱢ ᱮᱢᱟ ᱦᱟᱫᱤᱧᱟ᱾ ᱱᱚᱣᱟ ᱛᱮᱫᱚ ᱦᱟᱹᱱᱤ ᱤᱧᱤᱡ ᱥᱟᱸᱜᱟᱛ ᱠᱩᱲᱤ ᱨᱟᱦᱟ ᱨᱩᱯᱟᱹᱞᱤᱭᱟᱜ ᱴᱤᱠᱟᱹ ᱴᱤᱠᱞᱤ ᱜᱮ ᱦᱩᱭᱩᱜᱼᱟ ᱵᱟᱵᱟ᱾ ᱚᱱᱟ ᱠᱩᱲᱤ ᱠᱚᱣᱟᱜ ᱴᱤᱠᱟᱹ ᱴᱤᱠᱞᱤ ᱜᱮ ᱦᱩᱭᱩᱜᱼᱟ᱾ ᱱᱚᱣᱟ ᱜᱮ ᱤᱧ ᱴᱷᱮᱱ ᱫᱚ ᱟᱭᱢᱟ ᱩᱛᱟᱹᱨ ᱵᱟᱵᱟ, ᱟᱹᱰᱤ ᱟᱭᱢᱟ ᱩᱛᱟᱹᱨ᱾ ᱮᱠᱞᱟ ᱠᱤᱫᱤᱧ, ᱫᱩᱭ ᱨᱮᱢ ᱫᱩᱥᱤ ᱠᱤᱫᱤᱧ, ᱛᱤᱨᱮ ᱛᱮᱛᱟᱝ ᱡᱟᱞᱟ ᱚᱠᱚᱭ ᱧᱮᱞᱤᱧ, ᱛᱤᱨᱮ ᱛᱮᱛᱟᱝ ᱡᱟᱞᱟ ᱚᱠᱚᱭ ᱧᱮᱞᱤᱧ᱾ ᱢᱤᱨᱮ ᱢᱤᱞᱟᱝ ᱛᱟᱦᱮᱱ ᱵᱟᱨᱮ ᱵᱟᱞᱟᱝ ᱵᱟᱵᱟ, ᱯᱮᱨᱮ ᱯᱟᱹᱭᱞᱟᱹ ᱦᱩᱲᱩ ᱵᱟᱞᱟᱝ ᱨᱮᱯᱮ, ᱯᱮᱨᱮ ᱯᱟᱹᱭᱞᱟᱹ ᱦᱩᱲᱩ ᱵᱟᱞᱟᱝ ᱨᱮᱯᱮ᱾ ᱛᱷᱤᱨᱚᱜ ᱢᱮᱭᱟ ᱯᱟᱜᱽᱞᱟ! ᱭᱟ, ᱤᱛᱟᱹ ᱫᱟᱠᱟ ᱡᱚᱢᱮᱢ ᱯᱟᱹᱨᱠᱟᱹᱣ ᱟᱠᱟᱱᱟ ᱵᱟᱝ? ᱭᱟ, ᱤᱱᱟᱹ ᱜᱮ ᱵᱟᱝ ᱡᱩᱴᱟᱹᱜ ᱠᱟᱱᱟ, ᱟᱢ ᱫᱚ ᱪᱮᱫ ᱤᱧ ᱮᱢᱟᱢᱟ ᱭᱟ, ᱦᱮᱸ? ᱪᱮᱫ ᱤᱧ ᱮᱢᱟᱢᱟ? ᱭᱟ, ᱤᱛᱟᱹ ᱫᱟᱠᱟ, ᱤᱛᱟᱹ ᱫᱟᱜ ᱢᱟᱹᱰᱤ ᱪᱮᱫ ᱦᱚᱸ ᱵᱟᱹᱱᱩᱜᱼᱟ ᱭᱟ᱾ ᱭᱟ, ᱪᱟᱞᱟᱣ ᱡᱚᱝ ᱢᱮᱧ ᱢᱮᱛᱟᱢ ᱠᱟᱱᱟ, ᱪᱟᱞᱟᱣ ᱡᱚᱝ ᱢᱮ᱾ ᱤᱧ ᱠᱷᱟᱱ ᱫᱚ ᱨᱮᱸᱜᱮᱡ ᱥᱤᱢ ᱦᱚᱯᱚᱱ ᱪᱤᱭᱟᱹᱵ ᱪᱤᱭᱟᱹᱵ ᱤᱛᱟᱹ ᱫᱟᱠᱟ ᱡᱚᱢ ᱞᱟᱹᱜᱤᱫ ᱩᱛᱟᱹ ᱦᱩᱞᱤᱧ ᱫᱚᱱ ᱠᱩᱲᱪᱩᱝᱟ᱾ ᱤᱛᱟᱹ ᱫᱟᱠᱟ ᱡᱚᱢ ᱞᱟᱹᱜᱤᱫ ᱢᱤᱭᱩᱢ ᱢᱤᱭᱩᱢ ᱩᱱᱩᱠᱩ ᱩᱱᱩᱠᱩ᱾ ᱱᱩᱠᱩ ᱯᱩᱥᱤᱢ ᱯᱚᱨᱚᱵᱽ ᱟᱠᱟᱫ ᱠᱚᱣᱟ ᱛᱚ᱾ ᱱᱤᱛ ᱦᱚᱸ ᱧᱮᱞ ᱠᱚᱢ, ᱠᱩᱞ ᱛᱟᱹᱨᱩᱵᱟᱜ ᱢᱚᱪᱟ ᱠᱷᱚᱱ ᱤᱛᱟᱹ ᱴᱷᱟᱨᱮ ᱨᱮᱡ ᱠᱟᱛᱮ ᱦᱤᱥᱟᱹᱞᱤᱭᱟᱹ ᱦᱟᱲ ᱦᱟᱸᱡᱟᱝ ᱡᱟᱝ ᱦᱚᱸ ᱡᱟᱝ ᱠᱟᱹᱨᱩᱵ ᱠᱟᱹᱨᱩᱵ ᱠᱚ ᱛᱚᱜᱚᱡᱟ᱾ ᱥᱮᱨᱢᱟ ᱧᱟᱞᱟᱜ ᱨᱮ ᱩᱰᱟᱹᱜ ᱠᱟᱹᱣᱩᱨ ᱜᱤᱫᱤ ᱵᱷᱟᱜᱟᱲ ᱛᱮᱠᱚ ᱟᱬᱜᱚ ᱦᱤᱡᱩᱜᱼᱟ᱾ ᱥᱮᱭᱟᱜ ᱠᱟᱱ ᱡᱤᱵᱽ ᱡᱤᱭᱟᱹᱞᱤᱭᱟᱜ ᱦᱚᱲᱢᱚ ᱠᱚ ᱠᱷᱟᱵᱽᱲᱟᱣ ᱡᱚᱠᱷᱚᱱ ᱡᱩᱜᱽ ᱡᱩᱜᱽ ᱨᱮᱱ ᱜᱟᱛᱮ ᱠᱩᱲᱥᱟᱹ ᱠᱚᱴᱟ ᱥᱮ ᱠᱟᱲᱚᱠ ᱠᱚᱴᱟ ᱩᱱᱠᱩᱣᱟᱜ ᱤᱞᱟᱹ ᱛᱮᱫ ᱠᱚ ᱡᱚᱢᱟ᱾ ᱦᱚᱭ ᱦᱤᱸᱥᱤᱫ ᱱᱟᱯᱟᱭ ᱫᱚᱦᱚᱭ ᱞᱟᱹᱜᱤᱫ ᱚᱠᱚᱭ ᱠᱚᱫᱚ ᱨᱮᱸᱜᱮᱡ ᱛᱮ, ᱚᱠᱚᱭ ᱠᱚᱫᱚ ᱦᱤᱥᱟᱹᱞᱤᱭᱟᱹ ᱛᱮ, ᱚᱠᱚᱭ ᱠᱚᱫᱚ ᱞᱳᱵᱷ ᱞᱟᱞᱚᱪ ᱛᱮ, ᱟᱨ ᱚᱠᱚᱭ ᱠᱚᱫᱚ ᱩᱯᱠᱟᱹᱨ ᱞᱟᱹᱜᱤᱫ ᱛᱮ᱾ ᱮᱭᱟ ᱯᱟᱜᱽᱞᱟ, ᱮᱭᱟ ᱪᱮᱫ ᱠᱟᱛᱷᱟᱢ ᱟᱸᱡᱚᱢᱟᱹᱧ ᱠᱟᱱᱟ ᱭᱟ? ᱪᱮᱫ ᱠᱟᱛᱷᱟᱢ ᱟᱸᱡᱚᱢᱟᱹᱧ ᱠᱟᱱᱟ? ᱟᱸᱡᱚᱢ ᱢᱮ ᱛᱟᱦᱞᱮ᱾ ᱟᱭᱳ ᱦᱚᱲ ᱫᱚ ᱜᱩᱨᱤᱡ ᱛᱷᱚᱯᱨᱟᱢ ᱡᱟᱭᱜᱟ ᱵᱟᱝ ᱠᱚ ᱧᱟᱢ ᱞᱮᱠᱷᱟᱱ ᱟᱭᱳ ᱦᱚᱲᱟᱜ, ᱵᱟᱵᱟ ᱦᱚᱲᱟᱜ ᱯᱮᱸᱫᱟ ᱨᱮ ᱵᱟᱠᱷᱟᱱ ᱠᱚᱲᱟᱢ ᱨᱮᱠᱚ ᱛᱷᱟᱯᱨᱟᱢ ᱜᱚᱫ ᱠᱟᱜᱼᱟ᱾ ᱮᱛᱠᱟ ᱦᱚᱸᱠᱚ ᱠᱚᱴᱟᱣᱟᱢᱟ᱾ ᱨᱮᱛᱮᱡ ᱵᱟᱹᱞᱤ ᱠᱚ ᱞᱚᱪᱟ ᱠᱷᱟᱢᱪᱟᱣ ᱢᱮᱥᱟᱣᱟᱢᱟ᱾ ᱚᱠᱚᱭᱟᱜ ᱠᱟᱛᱷᱟ ᱦᱚᱸ ᱟᱞᱚᱢ ᱟᱛᱟᱝᱟ, ᱵᱟᱝᱠᱷᱟᱱ ᱠᱷᱚᱠᱟ, ᱵᱟᱝᱠᱷᱟᱱ ᱮᱠᱟᱞ ᱯᱟᱜᱽᱞᱟ ᱩᱛᱟᱹᱨᱚᱜ ᱟᱢ, ᱯᱟᱜᱽᱞᱟ ᱠᱚᱝᱠᱟ ᱩᱛᱟᱹᱨᱚᱜᱼᱟ᱾ ᱵᱩᱞ ᱵᱩᱞ ᱛᱮ, ᱛᱩᱦᱮᱞ ᱛᱩᱦᱮᱞ ᱛᱮ ᱯᱟᱛᱟᱞ ᱯᱩᱨᱤᱢ ᱵᱚᱞᱚ ᱩᱛᱟᱹᱨᱚᱜᱼᱟ᱾ ᱡᱮᱞᱮᱠᱟ ᱟᱡᱤᱡ ᱮᱨᱟᱛᱮ ᱮᱜᱮᱨ ᱛᱮ ᱞᱤᱴᱷᱟᱹᱭ ᱵᱚᱞᱚ ᱞᱮᱱ ᱞᱮᱠᱟ ᱯᱟᱛᱟᱞ ᱯᱩᱨᱤ, ᱚᱱᱠᱟ ᱜᱮ ᱟᱢ ᱦᱚᱸᱢ ᱨᱟᱡᱽ ᱫᱟᱲᱮᱭᱟᱜᱼᱟ᱾ ᱮᱱᱠᱷᱟᱱ ᱯᱟᱛᱟᱞ ᱯᱩᱨᱤ ᱠᱷᱚᱱ ᱞᱤᱴᱷᱟᱹᱭ ᱨᱟᱠᱟᱵ ᱞᱮᱱ ᱞᱮᱠᱟ 33 ᱥᱟᱜᱚᱨ ᱥᱮ ᱫᱷᱟᱹᱨᱛᱤ ᱨᱮᱭᱟᱜ ᱩᱥᱩᱞ ᱵᱩᱨᱩ, ᱢᱟᱨᱟᱝ ᱵᱩᱨᱩ ᱨᱟᱠᱟᱵ ᱦᱤᱡᱩᱜ ᱞᱮᱠᱟ ᱟᱢ ᱦᱚᱸ ᱚᱱᱠᱟᱢ ᱩᱯᱮᱞ ᱫᱟᱲᱮᱭᱟᱜᱼᱟ᱾ ᱮᱭᱟ ᱯᱟᱜᱽᱞᱟ, ᱮᱭᱟ ᱟᱢᱟᱜ ᱢᱚᱱᱮ ᱨᱮ ᱱᱩᱱᱟᱹᱜ ᱜᱟᱹᱦᱤᱨ ᱛᱩᱞᱟᱹ ᱡᱚᱠᱷᱟ ᱢᱮᱱᱟᱜᱼᱟ ᱭᱟ? ᱦᱚᱲ ᱫᱚ ᱚᱡᱽᱨᱟ ᱡᱚᱵᱽᱨᱟ ᱵᱚᱦᱚᱜ ᱨᱮᱠᱚ ᱫᱤᱯᱤᱞᱟᱢᱟ, ᱚᱱᱛᱚᱨ ᱠᱚᱲᱟᱢ ᱨᱮᱠᱚ ᱜᱤᱰᱤᱭᱟᱢᱟ᱾ ᱥᱟᱢᱵᱲᱟᱣ ᱢᱮ, ᱥᱟᱢᱴᱟᱣ ᱢᱮ, ᱰᱮᱜᱟ ᱵᱷᱟᱜᱟ ᱩᱨᱤᱡ ᱛᱟᱢ, ᱴᱟᱭᱤᱴ ᱛᱟᱢ, ᱩᱨᱤᱡ ᱛᱟᱢ, ᱴᱟᱭᱤᱴ ᱛᱟᱢ, ᱟᱹᱰᱤ ᱫᱩᱞᱟᱹᱲ ᱛᱮ ᱛᱤᱨᱭᱳ ᱵᱟᱱᱟᱢ ᱦᱟᱞᱚ ᱦᱟᱞᱟᱝ ᱨᱟᱠᱟᱵ ᱞᱮᱠᱷᱟᱱ ᱛᱚᱵᱮ ᱟᱹᱱᱤᱡ, ᱚᱨᱚᱝ ᱨᱮᱛᱟ ᱞᱮᱠᱷᱟᱱ ᱛᱚᱵᱮ ᱟᱹᱱᱤᱡ ᱨᱟᱦᱟ ᱫᱟᱨᱟᱣᱟᱜᱼᱟ᱾ ᱱᱚᱣᱟ ᱢᱚᱱᱮ ᱡᱤᱣᱤ ᱦᱚᱲᱢᱚ ᱱᱟᱯᱟᱭ ᱞᱟᱹᱜᱤᱫ ᱱᱟᱯᱟᱭ ᱛᱮᱢ ᱚᱨᱚᱝ ᱨᱮᱛᱟ ᱞᱮᱠᱷᱟᱱ ᱛᱚᱵᱮ ᱟᱹᱱᱤᱡ ᱨᱟᱦᱟ ᱫᱟᱨᱟᱣᱟᱜᱼᱟ᱾ ᱥᱚᱸᱫᱷᱟᱲ ᱵᱟᱦᱟ ᱢᱚᱦᱮ ᱯᱷᱩᱴᱟᱹᱣ ᱞᱮᱠᱟ ᱱᱚᱣᱟ ᱦᱚᱲᱢᱚ ᱡᱤᱣᱤ ᱫᱚ ᱯᱷᱩᱴᱟᱹᱞᱚᱜ ᱫᱚ ᱪᱮᱫᱟᱜ ᱵᱟᱢ ᱠᱷᱚᱡᱽ ᱠᱟᱱᱟ ᱟᱹᱫᱤᱢ? ᱱᱚᱣᱟ ᱦᱚᱲᱢᱚ ᱡᱤᱣᱤ ᱯᱷᱩᱴᱟᱹᱞᱚᱜ ᱫᱚ ᱪᱮᱫᱟᱜ ᱵᱟᱢ ᱠᱷᱚᱡᱽ ᱠᱟᱱᱟ? ᱪᱮᱫᱟᱜ ᱵᱟᱢ ᱠᱷᱚᱡᱽ ᱠᱟᱱᱟ? ᱮᱭᱟ ᱯᱟᱜᱽᱞᱟ, ᱮᱭᱟ ᱨᱟᱜ ᱠᱟᱛᱮᱢ ᱨᱚᱫᱚᱱᱟᱭᱟ᱾ ᱚᱠᱚᱭ ᱫᱚᱭ ᱟᱛᱮᱱ ᱛᱟᱢᱟ? ᱚᱠᱚᱭ ᱫᱚᱭ ᱟᱸᱡᱚᱢ ᱛᱟᱢᱟᱭᱟ? ᱚᱠᱚᱭ ᱫᱚᱭ ᱟᱸᱡᱚᱢ ᱛᱟᱢᱟ? ᱚᱠᱟ ᱞᱮᱠᱟ ᱨᱩᱣᱟᱹ ᱨᱟᱵᱟᱝ ᱤᱧ ᱟᱹᱭᱠᱟᱹᱣᱮᱜᱼᱟ᱾ ᱦᱟᱯᱮ, ᱦᱟᱯᱮ ᱠᱟᱹᱴᱤᱡ ᱤᱧ ᱜᱤᱛᱤᱡ ᱡᱤᱨᱟᱹᱣ ᱞᱮᱱ ᱜᱮ᱾ ᱠᱟᱹᱴᱤᱡ ᱤᱧ ᱜᱤᱛᱤᱡ ᱡᱤᱨᱟᱹᱣ ᱞᱮᱱ ᱜᱮ᱾ ᱢᱟᱨᱟᱝ ᱦᱟᱲᱟᱢ, ᱢᱟᱨᱟᱝ ᱦᱟᱲᱟᱢ᱾ ᱛᱤᱭᱳ ᱵᱟᱱᱟᱢ ᱥᱟᱰᱮ ᱞᱮᱱᱠᱷᱟᱱ ᱫᱤᱥᱚᱢ ᱦᱚᱲ ᱠᱚ ᱟᱛᱮᱱᱟ᱾ ᱱᱤᱝᱠᱟᱹ ᱥᱟᱹᱛ ᱠᱟᱛᱮ ᱤᱧᱤᱧ ᱨᱟᱜᱟ ᱚᱠᱚᱭ ᱟᱛᱮᱱ, ᱚᱠᱚᱭ ᱜᱚᱝᱤᱧᱟ᱾ ᱤᱧᱤᱧ ᱨᱟᱜᱟ ᱚᱠᱚᱭ ᱟᱛᱮᱱ, ᱚᱠᱚᱭ ᱜᱚᱝᱤᱧᱟ᱾ ᱞᱚᱜᱚᱱ ᱛᱟᱲᱟᱢ ᱢᱮ᱾ ᱵᱟᱞᱮ ᱜᱤᱫᱽᱨᱟᱹ ᱫᱚ ᱵᱟᱢ ᱜᱤᱛᱤᱡ ᱠᱚ ᱠᱟᱱᱟ ᱵᱟᱵᱟ᱾ ᱛᱟᱭᱟᱝ ᱢᱟᱭᱟ ᱛᱚᱯᱟᱜ ᱠᱟᱛᱮ ᱞᱚᱜᱚᱱ ᱛᱟᱲᱟᱢ ᱢᱮ ᱵᱟᱵᱟ, ᱫᱮᱞᱟ᱾ ᱱᱤᱛᱚᱜ ᱦᱚᱸ ᱵᱟᱵᱮ ᱥᱚᱛᱚᱫᱚᱜ ᱠᱟᱱᱟ᱾ ᱟᱢ ᱦᱚᱸᱢ ᱛᱤᱸᱜᱩ ᱠᱩᱭᱞᱤ ᱪᱮᱬᱮᱭ ᱨᱟᱜ ᱞᱮᱠᱷᱟᱱ ᱫᱤᱥᱚᱢ ᱦᱚᱲ ᱠᱚ ᱟᱛᱮᱱᱟ᱾ ᱫᱤᱥᱟᱹ ᱫᱤᱥᱟᱹ ᱛᱮ ᱚᱠᱚᱭ ᱤᱧᱤᱧ ᱨᱟᱜᱟ, ᱚᱠᱚᱭ ᱟᱛᱮᱱ, ᱚᱠᱚᱭ ᱜᱚᱝᱤᱧᱟ? ᱤᱧᱤᱧ ᱨᱟᱜᱟ, ᱚᱠᱚᱭ ᱟᱛᱮᱱ, ᱚᱠᱚᱭ ᱜᱚᱝᱤᱧᱟ? ᱤᱧᱤᱧ ᱨᱟᱜᱟ, ᱚᱠᱚᱭ ᱟᱛᱮᱱ, ᱚᱠᱚᱭ ᱜᱚᱝᱤᱧᱟ? ᱵᱟᱝ! ᱟᱞᱚᱢ ᱜᱚᱡᱤᱧᱟ, ᱵᱤᱡᱚᱭ! ᱤᱧ ᱫᱚ ᱟᱵᱮᱱᱟᱜ ᱪᱮᱫ ᱦᱚᱸ ᱵᱟᱹᱧ ᱪᱤᱠᱟᱹ ᱟᱠᱟᱫᱟᱭᱟ! ᱤᱧ ᱫᱚ ᱟᱵᱮᱱᱟᱜ ᱪᱮᱫ ᱦᱚᱸ ᱵᱟᱹᱧ ᱪᱤᱠᱟᱹ ᱟᱠᱟᱫᱟᱭᱟ! ᱱᱚᱣᱟ ᱫᱚ ᱪᱮᱫ ᱠᱩᱠᱢᱩᱧ ᱧᱮᱞ ᱠᱮᱫᱟ? ᱱᱚᱜᱼᱚᱭ ᱛᱚ ᱵᱟᱧᱪᱟᱣ ᱜᱮ ᱢᱤᱱᱟᱹᱧᱟ᱾ ᱟᱨ ᱱᱚᱣᱟ ᱜᱟᱢᱪᱷᱟ? ᱱᱚᱣᱟ ᱜᱟᱢᱪᱷᱟ ᱫᱚ ᱚᱠᱟ ᱠᱷᱚᱱ ᱦᱮᱡ ᱮᱱᱟ? ᱵᱟᱵᱟ, ᱛᱚᱵᱮ ᱪᱮᱫ ᱟᱢ ᱦᱚᱸ ᱚᱱᱟ ᱵᱟᱡᱟᱨ ᱛᱮᱢ ᱵᱟᱹᱜᱤ ᱥᱟᱹᱨᱤ ᱟᱹᱫᱤᱧᱟ ᱵᱟᱵᱟ? ᱚᱱᱟ ᱵᱟᱡᱟᱨ ᱛᱮᱢ ᱵᱟᱹᱜᱤ ᱥᱟᱹᱨᱤ ᱟᱹᱫᱤᱧᱟ? ᱤᱧ ᱫᱚ ᱮᱠᱟᱞᱤᱧ ᱴᱩᱣᱟᱹᱨ ᱪᱟᱵᱟᱭᱮᱱᱟ ᱵᱟᱵᱟ᱾ ᱟᱹᱰᱤ ᱯᱟᱹᱦᱤᱞ ᱡᱩᱜᱽ ᱨᱮ ᱡᱟᱱᱟᱢ ᱟᱭᱳᱭ ᱵᱟᱹᱜᱤ ᱟᱹᱫᱤᱧᱟ᱾ ᱟᱨ ᱟᱢ ᱦᱚᱸ ᱛᱮᱦᱮᱧ ᱫᱚᱢ ᱵᱟᱹᱜᱤ ᱥᱟᱹᱨᱤ ᱟᱹᱫᱤᱧᱟ ᱵᱟᱵᱟ᱾ ᱵᱟᱹᱜᱤ ᱥᱟᱹᱨᱤ ᱟᱹᱫᱤᱧᱟ᱾ ᱪᱟᱞᱟᱣ ᱡᱚᱝ ᱢᱮ ᱵᱟᱵᱟ, ᱪᱟᱞᱟᱣ ᱡᱚᱝ ᱢᱮ᱾ ᱤᱧ ᱢᱟ ᱛᱚ ᱢᱟᱛᱟᱞ᱾ ᱤᱧᱟᱹᱜ ᱫᱚ ᱪᱮᱫ ᱫᱟᱢ ᱦᱚᱸ ᱵᱟᱹᱱᱩᱜᱼᱟ ᱵᱟᱵᱟ ᱟᱢ ᱴᱷᱮᱱ᱾ ᱪᱟᱞᱟᱣ ᱡᱚᱝ ᱢᱮ᱾ ᱪᱟᱸᱫᱚ ᱵᱚᱸᱜᱟ, ᱪᱟᱸᱫᱚ ᱵᱚᱸᱜᱟ, ᱢᱟᱥᱮ ᱟᱢ ᱜᱮ ᱥᱟᱦᱟᱭ ᱛᱟᱠᱚ ᱢᱮ ᱩᱱᱠᱩ ᱢᱟᱹᱱᱢᱤ ᱠᱚᱣᱟᱜ ᱨᱟᱹᱜᱤ ᱟᱹᱲᱤᱥ᱾ ᱱᱮ ᱟᱛᱟᱝ ᱢᱮ ᱯᱮᱲᱟ ᱦᱚᱲ ᱤᱧᱟᱹᱜ ᱥᱮᱯᱮᱧ ᱵᱟᱦᱟ ᱰᱟᱹᱨ᱾ ᱨᱟᱦᱟ ᱨᱩᱯᱟᱹᱞᱤ, ᱟᱹᱰᱤ ᱫᱤᱱ ᱵᱟᱫ ᱨᱮ ᱥᱟᱫ ᱨᱮ ᱥᱟᱞᱟᱥ ᱧᱟᱯᱟᱢ᱾ ᱱᱚᱣᱟ ᱵᱟᱦᱟ ᱛᱷᱩᱯᱱᱟᱹ ᱫᱚ ᱪᱮᱫ ᱞᱟᱹᱜᱤᱫ ᱮᱢ ᱪᱟᱞ ᱟᱹᱫᱤᱧᱟ? ᱠᱩᱥᱤ ᱢᱚᱱᱮ ᱛᱤᱧ ᱪᱟᱞᱟᱫ ᱢᱮᱭᱟ, ᱨᱟᱹᱥᱠᱟᱹ ᱨᱮᱭᱟᱜ ᱥᱟᱸᱫᱮᱥ ᱢᱮᱱᱟᱜᱼᱟ᱾ ᱨᱟᱹᱥᱠᱟᱹ ᱥᱟᱸᱫᱮᱥ? ᱮ ᱵᱟᱵᱟ ᱨᱮ! ᱪᱟᱹᱠᱨᱤᱧ ᱡᱚᱭᱮᱱ ᱟᱠᱟᱫᱟ᱾ ᱪᱟᱹᱠᱨᱤ? ᱚᱱᱟ ᱵᱟᱡᱟᱨ ᱨᱮ ᱚᱲᱟᱜ ᱦᱚᱧ ᱵᱷᱟᱲᱟ ᱦᱚᱴᱚ ᱟᱠᱟᱫᱟ᱾ ᱛᱮᱦᱮᱧ ᱫᱚᱢ ᱯᱩᱨᱩᱱ ᱮᱱᱟ ᱥᱮ ᱵᱟᱝ? ᱵᱟᱦᱨᱮ ᱥᱟᱸᱜᱟᱛ ᱠᱩᱲᱤ ᱛᱤᱧ, ᱟᱢ ᱮᱢ ᱠᱟᱛᱮ ᱠᱩᱞᱦᱤ ᱠᱩᱞᱦᱤ ᱛᱮ ᱟᱥᱮᱱ ᱥᱟᱱᱟᱧ ᱠᱟᱱᱟ᱾ ᱧᱮᱞ ᱯᱮ, ᱢᱤᱫ ᱛᱤ ᱛᱮ ᱢᱮᱫ ᱫᱟᱜ ᱤᱧ ᱡᱚᱫ ᱟᱠᱟᱫᱟ ᱟᱨ ᱢᱤᱫ ᱛᱤ ᱛᱮ ᱥᱟᱶᱛᱟ ᱞᱟᱹᱜᱤᱫ ᱤᱧ ᱠᱟᱹᱢᱤ ᱟᱠᱟᱫᱟ᱾ ᱛᱮᱦᱮᱧ ᱫᱚᱢ ᱯᱩᱨᱩᱱ ᱮᱱᱟ ᱛᱚ? ᱟᱢᱟᱜ ᱟᱥᱟ ᱦᱚᱸ ᱯᱩᱨᱩᱱ ᱮᱱᱟ, ᱤᱧᱟᱹᱜ ᱟᱥᱟ ᱦᱚᱸ ᱯᱩᱨᱩᱱ ᱮᱱᱟ᱾ ᱴᱟᱠᱟ ᱯᱚᱭᱥᱟᱢ ᱮᱢ ᱪᱟᱞᱟᱣ ᱞᱤᱫᱤᱧ ᱛᱮ ᱪᱟᱹᱠᱨᱤᱧ ᱧᱟᱢ ᱠᱮᱫᱟ, ᱵᱟᱝᱠᱷᱟᱱ ᱫᱚ ᱟᱯᱱᱟᱨᱟᱜ ᱡᱟᱸᱜᱟ ᱛᱮᱫᱚ ᱚᱦᱚᱧ ᱛᱤᱸᱜᱩ ᱠᱚᱜᱼᱟ᱾ ᱨᱟ ᱨᱩᱯᱟᱹᱞᱤ, ᱡᱟᱦᱟᱸ ᱛᱤᱱ ᱫᱤᱱ ᱰᱟᱺᱜᱩᱣᱟᱹᱢ ᱛᱟᱦᱮᱱᱟ, ᱩᱱ ᱵᱷᱳᱨ ᱫᱚ ᱟᱯᱮ ᱚᱲᱟᱜ ᱨᱮ ᱜᱩᱛᱤᱧ ᱛᱟᱦᱮᱱᱟ᱾ ᱪᱮᱫᱟᱜ ᱥᱮ ᱚᱲᱟᱜ ᱦᱚᱲ ᱡᱷᱚᱛᱚ ᱠᱚ ᱧᱤᱨ ᱵᱟᱹᱜᱤ ᱟᱠᱟᱫᱤᱧᱟ, ᱡᱷᱚᱛᱚ ᱠᱚ ᱧᱤᱨ ᱵᱟᱹᱜᱤ ᱟᱠᱟᱫᱤᱧᱟ᱾ ᱚ, ᱚᱱᱟ ᱛᱮᱜᱮ ᱢᱟᱨᱟᱝ ᱢᱟᱨᱟᱝ ᱵᱮᱜᱽ ᱡᱷᱚᱞᱟ ᱜᱚᱜ ᱠᱟᱛᱮ ᱢᱤᱫ ᱢᱚᱸᱰᱷᱟ ᱜᱮᱠᱚ ᱪᱟᱞᱟᱣ ᱤᱫᱤᱭᱮᱱᱟ᱾ ᱦᱟᱺᱰᱤ ᱯᱟᱹᱣᱨᱟᱹᱢ ᱧᱩᱭ ᱨᱮᱦᱚᱸ ᱵᱚᱭᱦᱟᱢ ᱦᱚᱲ ᱠᱮᱫᱮᱭᱟ᱾ ᱟᱨ ᱛᱮᱦᱮᱧ ᱫᱚ ᱪᱮᱬᱮ ᱞᱮᱠᱟᱭ ᱩᱰᱟᱹᱣ ᱵᱟᱹᱜᱤᱭᱟᱫ ᱢᱮᱭᱟ᱾ ᱤᱧ ᱠᱷᱟᱱ ᱫᱚ ᱱᱚᱣᱟ ᱰᱟᱹᱨ ᱨᱮᱜᱤᱧ ᱟᱵ ᱮᱱᱟ, ᱱᱚᱣᱟ ᱰᱟᱹᱨ ᱨᱮᱜᱤᱧ ᱥᱟᱵ ᱮᱱᱟ᱾ ᱨᱟᱦᱟ ᱨᱩᱯᱟᱹᱞᱤ, ᱚᱲᱟᱜ ᱦᱚᱲ ᱫᱚ ᱡᱚᱛᱚ ᱠᱚᱛᱮ ᱠᱚ ᱮᱜᱮᱨᱤᱧ ᱠᱟᱱᱟ, ᱡᱚᱛᱚ ᱠᱚᱛᱮ ᱠᱚ ᱫᱟᱞᱤᱧ ᱠᱟᱱᱟ᱾ ᱟᱨ ᱟᱢ ᱠᱷᱟᱱ ᱛᱤᱱᱟᱹᱜ ᱱᱟᱯᱟᱭᱮᱢ ᱪᱚᱜ ᱪᱮᱨᱮᱡᱤᱧ ᱠᱟᱱᱟ᱾ ᱟᱫᱚ ᱱᱚᱣᱟ ᱢᱚᱱᱮ ᱡᱤᱣᱤ ᱫᱚ ᱪᱮᱫᱟᱜ ᱵᱟᱭ ᱨᱟᱜᱽ ᱛᱤᱧᱟᱹ? ᱠᱩᱥᱩᱴ ᱠᱩᱥᱩᱴ ᱡᱤᱣᱤ ᱨᱟᱜᱽ ᱛᱤᱧᱟᱹ᱾ ᱡᱤᱣᱤ ᱜᱮ ᱞᱚᱜ ᱠᱟᱱ ᱛᱤᱧᱟᱹ, ᱡᱤᱣᱤ ᱜᱮ ᱞᱚᱜ ᱠᱟᱱ ᱛᱤᱧᱟᱹ, ᱨᱟᱦᱟ ᱨᱩᱯᱟᱹᱞᱤ, ᱡᱤᱣᱤ ᱜᱮ ᱞᱚᱜ ᱠᱟᱱ ᱛᱤᱧᱟᱹ᱾ ᱢᱚᱱᱮ ᱟᱞᱚᱢ ᱠᱟᱹᱦᱤᱥ ᱛᱟᱢᱟ, ᱟᱞᱚᱢ ᱵᱤᱪᱷᱚᱜᱼᱟ᱾ ᱱᱟᱜᱼᱟᱭ ᱧᱮᱞ ᱢᱮ, ᱟᱢ ᱞᱟᱹᱜᱤᱫ ᱛᱟᱝ ᱦᱟᱺᱰᱤ ᱟᱨ ᱡᱤᱞ ᱵᱷᱟᱹᱡᱤᱧ ᱟᱹᱜᱩ ᱛᱚᱨᱟ ᱟᱠᱟᱫ ᱢᱮᱭᱟ᱾ ᱟᱨ ᱛᱮᱦᱮᱧ ᱜᱮ ᱠᱤᱨᱤᱭᱟᱹ ᱟᱛᱟᱝ ᱢᱮ, ᱟᱫᱚ ᱦᱟᱺᱰᱤ ᱯᱟᱹᱣᱨᱟᱹ ᱵᱟᱢ ᱧᱩᱭᱟ ᱢᱮᱱᱛᱮ᱾ ᱢᱟ, ᱪᱮᱫ ᱮᱢ ᱡᱚᱴᱮᱫ ᱦᱚᱪᱚᱧᱟ? ᱱᱤᱛ ᱜᱮ ᱠᱤᱨᱤᱭᱟᱹᱧ ᱟᱛᱟᱝ ᱮᱜᱼᱟ᱾ ᱱᱟ᱾ ᱱᱮ, ᱥᱟᱵ ᱢᱮ᱾ ᱮᱢᱚᱜ ᱜᱮ ᱞᱟᱜᱟᱣ ᱢᱮ ᱫᱚ ᱯᱮᱲᱟ ᱦᱚᱲ᱾ ᱚᱱᱟᱛᱮ ᱥᱮ ᱟᱢ ᱫᱚ ᱯᱮᱠᱮᱴ ᱵᱩᱞᱩᱝ ᱞᱮᱠᱟᱧ ᱠᱩᱥᱤᱭᱟᱢᱟ᱾ ᱡᱤᱞ ᱠᱩᱴᱤ ᱛᱤᱨᱤᱧ ᱡᱚᱢᱟ᱾ ᱛᱟᱝ ᱦᱟᱺᱰᱤ ᱫᱚ ᱱᱚᱣᱟ ᱵᱟᱠᱷᱳᱞ ᱨᱤᱧ ᱪᱚᱰᱚᱨ ᱜᱤᱰᱤ ᱠᱟᱜᱼᱟ᱾ ᱟᱨ ᱛᱮᱦᱮᱧ ᱜᱮ ᱠᱤᱨᱤᱭᱟᱹᱧ ᱟᱛᱟᱝ ᱮᱜᱼᱟ᱾ ᱟᱫᱚ ᱛᱤᱥ ᱦᱚᱸ ᱦᱟᱺᱰᱤ ᱯᱟᱹᱣᱨᱟᱹ ᱵᱟᱹᱧ ᱧᱩᱭᱟ, ᱛᱤᱥ ᱦᱚᱸ ᱵᱟᱹᱧ ᱧᱩᱭᱟ᱾ ᱧᱩ ᱧᱩ ᱛᱮ ᱦᱚᱲᱢᱚ ᱜᱮᱢ ᱰᱷᱤᱞᱟᱹᱣ ᱪᱟᱵᱟ ᱠᱮᱫ ᱛᱟᱢᱟ᱾ ᱯᱟᱹᱣᱨᱟᱹ ᱯᱟᱹᱣᱨᱟᱹ ᱦᱟᱺᱰᱤ ᱦᱟᱺᱰᱤ ᱜᱮᱢ ᱥᱚ ᱠᱟᱱᱟ᱾ ᱟᱢᱟᱜ ᱥᱚ ᱛᱮ ᱤᱧ ᱦᱚᱸ ᱵᱩᱞ ᱵᱩᱞ ᱜᱤᱧ ᱟᱹᱭᱠᱟᱹᱣ ᱮᱫᱟ᱾ ᱥᱚᱛᱮ ᱟᱨ ᱥᱚᱛᱮ ᱜᱮ ᱛᱟᱦᱮᱱ ᱛᱟᱞᱟᱝ ᱢᱮ᱾ ᱥᱚᱝᱥᱟᱨ ᱨᱮᱱᱟᱜ ᱫᱟᱭᱵᱷᱟᱨ ᱟᱢ ᱜᱤᱧ ᱪᱮᱯᱮᱧᱟᱢᱟ᱾ ᱛᱮᱦᱮᱧ ᱜᱮ ᱵᱟᱡᱟᱨ ᱛᱮᱞᱟᱝ ᱪᱟᱞᱟᱜᱼᱟ᱾ ᱠᱩᱥᱤᱜ ᱠᱟᱱᱟᱢ ᱥᱮ ᱵᱟᱝ? ᱨᱟᱹᱥᱠᱟᱹ ᱛᱮᱢ ᱯᱮᱨᱮᱡ ᱪᱟᱵᱟ ᱠᱤᱫᱤᱧ ᱫᱚ ᱯᱮᱲᱟ ᱦᱚᱲ᱾ ᱟᱺᱜᱤᱵᱷᱟᱨ ᱫᱚ ᱱᱟᱥᱮ ᱦᱚᱸ ᱵᱟᱹᱧ ᱚᱱᱦᱮᱲᱟᱭᱟ᱾ ᱞᱟᱫᱮ ᱟᱹᱫᱤᱧᱟᱢ ᱟᱲᱟᱨ, ᱟᱲᱟᱨ ᱫᱚ ᱛᱤᱥ ᱦᱚᱸ ᱵᱟᱹᱧ ᱜᱤᱰᱤᱭᱟ᱾ ᱠᱷᱟᱹᱞᱤ ᱟᱢᱟᱜ ᱡᱚᱛᱮ ᱟᱞᱚ ᱛᱚᱯᱟᱜᱚᱜ ᱛᱟᱢ ᱢᱟ᱾ ᱨᱟᱦᱟ ᱨᱩᱯᱟᱹᱞᱤ, ᱯᱟᱞᱮᱱ ᱟᱢ ᱦᱚᱸ ᱩᱱᱠᱩ ᱩᱰᱟᱹᱣ ᱪᱮᱬᱮ ᱞᱮᱠᱟᱢ ᱩᱰᱟᱹᱣ ᱵᱟᱹᱜᱤᱭᱟᱹᱧ᱾ ᱟᱢ ᱦᱚᱸ ᱯᱟᱞᱮᱱ ᱚᱜᱚᱢ ᱫᱚᱨᱭᱟ ᱫᱟᱜ ᱨᱮ ᱤᱫᱤ ᱠᱟᱛᱮ ᱚᱱᱟ ᱞᱟᱹᱣᱠᱟᱹ ᱠᱷᱚᱱᱮᱢ ᱴᱮᱞᱟᱣ ᱧᱩᱨᱩ ᱠᱟᱹᱧ᱾ ᱵᱮᱪᱟᱨᱟ ᱢᱟᱛᱟᱞ ᱥᱟᱹᱢᱩᱫ ᱯᱟᱭᱨᱟᱜ ᱵᱟᱭ ᱵᱟᱲᱟᱭᱟ᱾ ᱯᱮᱲᱟ ᱥᱟᱸᱜᱟ᱾ ᱧᱩ ᱧᱩ ᱛᱮ ᱯᱷᱩᱞᱟᱹᱣ ᱪᱟᱵᱟᱜᱼᱟ᱾ ᱞᱟᱹᱭ ᱢᱮᱥᱮ ᱨᱟᱦᱟ ᱨᱩᱯᱟᱹᱞᱤ, ᱵᱟᱢ ᱵᱟᱹᱜᱤᱭᱟᱹᱧᱟ ᱛᱚ? ᱯᱮᱲᱟ ᱥᱟᱸᱜᱟ, ᱯᱟᱹᱛᱭᱟᱹᱣ ᱫᱚᱦᱚᱭ ᱢᱮ᱾ ᱫᱩ, ᱛᱚᱵᱮ ᱠᱷᱟᱱ ᱫᱩ ᱟᱢ ᱫᱚ ᱥᱟᱹᱛ ᱥᱟᱯᱲᱟᱣ ᱠᱟᱛᱮ ᱦᱮᱡ ᱩᱛᱟᱹᱨᱚᱜ ᱢᱮ᱾ ᱛᱮᱦᱮᱧ ᱜᱮ ᱚᱱᱟ ᱵᱟᱡᱟᱨ ᱛᱮᱞᱟᱝ ᱪᱟᱞᱟᱜᱼᱟ᱾ ᱚᱲᱟᱜ ᱨᱮ ᱡᱟᱦᱟᱸ ᱛᱤᱱᱟᱹᱜ ᱞᱩᱜᱽᱲᱤ ᱞᱟᱯᱚ, ᱚᱲᱮᱡ ᱢᱚᱲᱮᱡ ᱜᱮᱸᱫᱽᱨᱮᱡ ᱠᱚ ᱢᱮᱱᱟᱜ ᱛᱟᱢᱟ, ᱜᱷᱮᱸᱴ ᱯᱚᱴᱚᱢ ᱠᱟᱛᱮ ᱦᱮᱡ ᱩᱛᱟᱹᱨᱚᱜ ᱢᱮ᱾ ᱛᱮᱦᱮᱧ ᱜᱮ ᱵᱟᱡᱟᱨ ᱛᱮᱞᱟᱝ ᱪᱟᱞᱟᱣ ᱩᱛᱟᱹᱨᱚᱜᱼᱟ᱾ ᱫᱩ, ᱫᱩ ᱟᱢ ᱫᱚ ᱥᱟᱹᱛ ᱥᱟᱯᱲᱟᱣ ᱠᱟᱛᱮ ᱦᱮᱡ ᱩᱛᱟᱹᱨᱚᱜ ᱛᱟᱞᱟᱝ ᱢᱮ᱾ ᱦᱳᱭ, ᱢᱟ ᱛᱚᱵᱮ, ᱱᱤᱛ ᱜᱮ ᱥᱟᱹᱛ ᱥᱟᱯᱲᱟᱣ ᱠᱟᱛᱮᱧ ᱦᱮᱡ ᱜᱚᱫᱚᱜ ᱠᱟᱱᱟ᱾ ᱦᱳᱭ, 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 ᱦᱳᱭ᱾ ᱢᱟ, ᱟᱢ ᱫᱚ ᱥᱟᱹᱛ ᱥᱟᱯᱲᱟᱣ ᱢᱮ᱾ ᱦᱳᱭ, ᱫᱩ᱾ ᱯᱟᱹᱣᱨᱟᱹ ᱦᱟᱺᱰᱤ ᱧᱩᱢ ᱜᱟᱱ ᱞᱮᱠᱷᱟᱱ ᱨᱟᱱ ᱠᱟᱱᱟ, ᱟᱨ ᱵᱟᱢ ᱜᱟᱱ ᱞᱮᱠᱷᱟᱱ ᱵᱤᱥ ᱠᱟᱱᱟ᱾ ᱱᱚᱣᱟ ᱠᱟᱛᱷᱟ ᱤᱧ ᱫᱚ ᱵᱟᱹᱧ ᱞᱟᱹᱭᱮᱜᱼᱟ, ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱦᱚᱴᱚ ᱟᱠᱟᱫᱼᱟ᱾ ᱛᱮᱦᱮᱧ ᱜᱮ ᱠᱤᱨᱭᱟᱹᱧ ᱟᱛᱟᱝ ᱠᱮᱜᱼᱟ, ᱟᱫᱚ ᱛᱤᱥ ᱦᱚᱸ ᱦᱟᱺᱰᱤ ᱯᱟᱹᱣᱨᱟᱹ ᱵᱟᱹᱧ ᱧᱩᱭᱟ᱾ ᱛᱮᱦᱮᱧ ᱜᱟᱯᱟ ᱚᱱᱟ ᱥᱳᱥᱟᱞ ᱢᱤᱰᱤᱭᱟ, ᱯᱷᱮᱥᱵᱩᱠ, ᱤᱭᱩᱴᱩᱵᱽ ᱨᱮ ᱥᱟᱨᱪ ᱠᱟᱛᱮ ᱧᱮᱞ ᱢᱮ, ᱫᱷᱚᱨᱚᱢ ᱦᱟᱺᱰᱤ ᱯᱟᱹᱣᱨᱟᱹ ᱵᱚᱱ ᱦᱤᱨᱠᱟᱹ ᱟᱹᱲᱤᱥᱟᱜ ᱠᱟᱱᱟ, ᱫᱷᱚᱨᱚᱢ ᱦᱟᱺᱰᱤ ᱯᱟᱹᱣᱨᱟᱹ ᱵᱚᱱ ᱠᱚᱞᱥᱟ ᱢᱟᱜᱟᱞᱮᱜᱼᱟ᱾ ᱟᱨᱦᱚᱸ ᱯᱷᱮᱥᱵᱩᱠ ᱨᱮ ᱜᱷᱟᱱᱴᱟ ᱠᱟᱛᱮ ᱧᱮᱞ ᱢᱮ, ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱪᱮᱛᱟᱱ ᱨᱮ ᱞᱟᱝᱴᱤ ᱞᱟᱝᱴᱟ ᱠᱟᱛᱮ ᱪᱷᱟᱯᱨᱤ ᱪᱷᱟᱯᱨᱟ ᱵᱚᱱ ᱮᱱᱮᱡ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱵᱚᱱ ᱚᱯᱚᱢᱟᱱᱮ ᱠᱟᱱᱟ᱾ ᱟᱨᱦᱚᱸ ᱩᱭᱦᱟᱹᱨ ᱢᱮ, ᱟᱨᱦᱚᱸ ᱩᱭᱦᱟᱹᱨ ᱢᱮ, ᱱᱚᱜᱼᱚᱭ ᱵᱟᱨᱯᱮ ᱫᱤᱱ ᱢᱟᱲᱟᱝ ᱯᱟᱨᱚᱢᱮᱱ ᱵᱚᱨᱚ ᱯᱟᱛᱟ, ᱡᱟᱦᱟᱸ ᱫᱚ ᱯᱟᱹᱞᱩ ᱯᱟᱛᱟ ᱠᱚ ᱢᱮᱛᱟᱜ ᱠᱟᱱᱟ, ᱚᱱᱟᱨᱮ ᱟᱵᱚ ᱥᱟᱱᱛᱟᱲ, ᱥᱟᱱᱛᱟᱲ, ᱥᱟᱱᱛᱟᱲ ᱜᱮᱵᱚᱱ ᱞᱟᱹᱲᱦᱟᱹᱭ ᱠᱟᱱᱟ᱾ ᱛᱮᱦᱮᱧ ᱤᱧ ᱫᱚ ᱦᱟᱺᱰᱤ ᱯᱟᱹᱣᱨᱟᱹᱧ ᱧᱩᱭᱮᱫ ᱛᱮ ᱟᱹᱲᱤᱥ ᱜᱮ ᱰᱷᱟᱱ ᱰᱷᱟᱱ ᱯᱮ ᱥᱚᱦᱚᱧ ᱠᱟᱱᱟ, ᱢᱮᱱᱠᱷᱟᱱ ᱢᱟᱥᱮ ᱟᱹᱫᱤᱢ ᱩᱭᱦᱟᱹᱨᱚᱜ ᱯᱮ, ᱟᱵᱚ ᱥᱟᱱᱟᱢ ᱥᱟᱱᱛᱟᱲ ᱜᱮ ᱵᱩᱞ ᱵᱩᱞ ᱛᱮᱵᱚᱱ ᱢᱟᱛᱟᱣ ᱪᱟᱵᱟᱣ ᱟᱠᱟᱱᱟ, ᱵᱩᱞ ᱵᱩᱞ ᱛᱮᱵᱚᱱ ᱢᱟᱛᱟᱣ ᱪᱟᱵᱟᱣ ᱟᱠᱟᱱᱟ᱾ ᱪᱮᱞᱮ ᱯᱮᱲᱟ ᱦᱚᱲ, ᱟᱢ ᱫᱚᱢ ᱥᱟᱹᱛ ᱥᱟᱯᱲᱟᱣ ᱮᱱᱟ ᱥᱮ ᱟᱹᱣᱨᱤ? ᱤᱧ ᱫᱚ ᱮᱠᱟᱞ ᱥᱟᱹᱛ ᱥᱟᱯᱲᱟᱣ ᱠᱟᱛᱮᱧ ᱦᱮᱡ ᱩᱛᱟᱹᱨ ᱟᱠᱟᱱᱟ᱾ ᱤᱧ ᱦᱚᱸ ᱥᱟᱹᱛ ᱥᱟᱯᱲᱟᱣ ᱜᱮ ᱢᱤᱱᱟᱹᱧᱟ ᱯᱮᱲᱟ ᱦᱚᱲ᱾ ᱱᱚᱜᱼᱚᱭ ᱛᱤᱧ ᱦᱟᱹᱠᱩ ᱜᱟᱹᱵᱩᱭ ᱡᱚᱰ ᱥᱟᱯᱷᱟ ᱵᱟᱲᱟ ᱜᱟᱭᱮᱨ ᱜᱟᱢᱪᱷᱟ ᱟᱨ ᱵᱟᱵᱟᱭ ᱪᱟᱞ ᱦᱚᱴᱚ ᱟᱠᱟᱫᱤᱧ ᱟᱢ ᱧᱩᱛᱩᱢ ᱴᱤᱠᱟᱹᱜ ᱴᱤᱠᱞᱤ ᱠᱤᱨᱤᱧ 20 ᱴᱟᱠᱟ ᱯᱚᱭᱥᱟ᱾ ᱱᱚᱣᱟ ᱜᱮ ᱤᱧᱟᱹᱜ ᱥᱟᱡᱽ ᱥᱟᱯᱟᱵ ᱫᱚ᱾ ᱪᱚᱞᱚ ᱞᱟᱝ, ᱵᱟᱞᱟᱝ ᱵᱤᱞᱚᱢᱟ᱾ ᱦᱚᱨ ᱦᱚᱸ ᱥᱟᱺᱜᱤᱧ ᱜᱮᱭᱟ, ᱰᱟᱦᱟᱨ ᱦᱚᱸ ᱟᱹᱰᱤ ᱟᱹᱪᱩᱨ ᱯᱟᱹᱪᱩᱨ ᱜᱮᱭᱟ᱾ ᱟᱞᱚᱢ ᱞᱟᱸᱜᱟᱜ ᱛᱟᱞᱟᱝᱟ, ᱟᱞᱚᱢ ᱞᱟᱸᱜᱟᱜ ᱛᱟᱞᱟᱝᱟ᱾ ᱪᱚᱞᱚ ᱞᱟᱝ, ᱵᱟᱞᱟᱝ ᱵᱤᱞᱚᱢᱟ᱾ ᱟᱨ ᱦᱟᱱᱮ ᱧᱮᱞ ᱢᱮ, ᱦᱟᱱᱮ ᱪᱮᱛᱟᱱ ᱥᱮᱫ ᱠᱚᱭᱚᱜ ᱢᱮ, ᱦᱮᱸᱫᱮ ᱨᱤᱢᱤᱞ ᱜᱩᱨᱞᱟᱹᱣ ᱨᱟᱠᱟᱵ ᱠᱟᱱᱟ᱾ ᱪᱚᱞᱚ ᱞᱟᱝ, ᱪᱚᱞᱚ ᱞᱟᱝ, ᱵᱟᱞᱟᱝ ᱵᱤᱞᱚᱢᱟ᱾ ᱪᱚᱞᱚ᱾ ᱦᱚᱨ ᱫᱚ ᱜᱟᱛᱮ ᱥᱟᱺᱜᱤᱧ ᱜᱮ ᱫᱚ, ᱛᱤᱨᱮ ᱫᱚ ᱥᱟᱵᱤᱧ ᱢᱮ, ᱛᱤᱨᱮ ᱫᱚ ᱥᱟᱵᱤᱧ ᱢᱮ᱾ ᱤᱫᱤ ᱛᱮ ᱤᱫᱤᱧ ᱢᱮ ᱨᱮ, ᱟᱞᱚ ᱨᱮ ᱵᱟᱹᱜᱤ᱾ ᱟᱯᱮᱭᱟᱜ ᱟᱨ 5 ᱢᱤᱱᱤᱴ ᱚᱠᱛᱚ ᱢᱮᱱᱟᱜᱼᱟ᱾ ᱟᱯᱮᱭᱟᱜ ᱟᱨ 5 ᱢᱤᱱᱤᱴ ᱚᱠᱛᱚ ᱢᱮᱱᱟᱜᱼᱟ᱾ ᱛᱟᱲᱟᱢ ᱨᱮ ᱜᱟᱛᱮ, ᱟᱞᱚ ᱦᱚᱨᱮᱢ ᱞᱟᱸᱜᱟᱜ ᱛᱟᱞᱟᱝ, ᱟᱞᱚ ᱦᱚᱨᱮᱢ ᱞᱟᱸᱜᱟᱜ ᱛᱟᱞᱟᱝ᱾ ᱥᱩᱞᱩᱠ ᱨᱮᱭᱟᱜ ᱜᱷᱟᱨᱚᱸᱡᱽ ᱨᱮᱫᱚ ᱡᱤᱣᱤ ᱞᱟᱝ ᱛᱤᱨᱤᱞᱟᱹ᱾ ᱥᱩᱞᱩᱠ ᱨᱮᱭᱟᱜ ᱜᱷᱟᱨᱚᱸᱡᱽ ᱨᱮᱫᱚ ᱡᱤᱣᱤ ᱞᱟᱝ ᱛᱤᱨᱤᱞᱟᱹ᱾ ᱨᱚᱫᱚ ᱜᱟᱛᱮ ᱥᱟᱺᱜᱤᱧ ᱜᱮ ᱫᱚ, ᱛᱤᱨᱮ ᱫᱚ ᱥᱟᱵᱤᱧ ᱢᱮ, ᱛᱤᱨᱮ ᱫᱚ ᱥᱟᱵᱤᱧ ᱢᱮ᱾ ᱤᱫᱤ ᱛᱮ ᱤᱫᱤᱧ ᱢᱮ ᱨᱮ, ᱟᱞᱚ ᱨᱮ ᱵᱟᱹᱜᱤᱭᱟ᱾ ᱛᱟᱲᱟᱢ ᱛᱟᱲᱟᱢ ᱨᱮ ᱜᱟᱛᱮ, ᱟᱞᱚ ᱦᱚᱨᱮᱢ ᱞᱟᱸᱜᱟᱜ ᱛᱟᱞᱟᱝ, ᱟᱞᱚ ᱦᱚᱨᱮᱢ ᱞᱟᱸᱜᱟᱜ ᱛᱟᱞᱟᱝ᱾ ᱥᱩᱞᱩᱠ ᱨᱮᱭᱟᱜ ᱜᱷᱟᱨᱚᱸᱡᱽ ᱨᱮᱜᱮ ᱡᱤᱣᱤ ᱞᱟᱝ ᱛᱤᱨᱤᱞᱟᱹ᱾ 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 ᱥᱟᱢᱚᱛ ᱵᱟᱹᱵᱩ, ᱟᱢ ᱦᱚᱸ ᱱᱚᱣᱟ ᱵᱟᱠᱷᱳᱞ ᱠᱷᱚᱱ ᱟᱢ ᱦᱚᱸᱢ ᱧᱤᱨ ᱪᱟᱞᱟᱜ ᱠᱟᱱᱟ᱾ ᱦᱳᱭ ᱭᱟ ᱯᱟᱜᱽᱞᱟ᱾ ᱟᱢᱮᱢ ᱧᱤᱨ ᱪᱟᱞᱟᱣ ᱞᱮᱱᱠᱷᱟᱱ ᱭᱟ, ᱨᱮᱸᱜᱮᱡ ᱡᱟᱞᱟ ᱛᱤᱧ ᱪᱟᱞᱟᱣ ᱡᱚᱝ ᱠᱟᱱᱟ ᱭᱟ᱾ ᱟᱢᱮᱢ ᱧᱤᱨ ᱪᱟᱞᱟᱣ ᱞᱮᱱᱠᱷᱟᱱ ᱟᱢᱟᱜ ᱚᱱᱟ ᱤᱛᱟᱹ ᱫᱟᱠᱟ ᱤᱧ ᱫᱚ ᱚᱠᱟᱨᱤᱧ ᱧᱟᱢᱟ? ᱤᱧ ᱫᱚ ᱚᱠᱚᱭ ᱤᱢᱟᱹᱧᱟᱭ? ᱟᱢᱟᱜ ᱚᱱᱟ ᱦᱚᱨᱚᱜ ᱢᱟᱨᱮ ᱡᱟᱢᱟ ᱤᱧ ᱫᱚ ᱚᱠᱟᱨᱤᱧ ᱧᱟᱢᱟ? ᱵᱟᱝ ᱥᱟᱢᱩᱫ ᱵᱟᱹᱵᱩ, ᱤᱧ ᱫᱚ ᱵᱟᱹᱧ ᱪᱟᱞᱟᱣ ᱦᱚᱪᱚᱣᱟᱢᱟ᱾ ᱤᱧ ᱫᱚ ᱮᱠᱟᱞ ᱛᱤᱥ ᱦᱚᱸ ᱵᱟᱹᱧ ᱪᱟᱞᱟᱣ ᱦᱚᱪᱚᱣᱟᱢᱟ, ᱵᱟᱹᱧ ᱪᱟᱞᱟᱣ ᱦᱚᱪᱚᱣᱟᱢᱟ᱾ ᱢᱟᱨᱟᱝ ᱦᱟᱲᱟᱢ, ᱟᱞᱚᱵᱮᱱ ᱪᱟᱞᱟᱜᱼᱟ᱾ ᱱᱟᱭ ᱠᱚᱭᱚᱜ ᱵᱮᱱ, ᱟᱞᱮ ᱞᱮ ᱨᱩᱣᱟᱹᱲ ᱦᱮᱡ ᱟᱠᱟᱱᱟ᱾ ᱢᱤᱫ ᱥᱚᱝᱥᱟᱨ ᱨᱮᱜᱮ ᱵᱚᱱ ᱛᱟᱦᱮᱱᱟ ᱟᱫᱚ᱾ ᱵᱟᱵᱟ, ᱟᱯᱮ ᱯᱮ ᱨᱩᱣᱟᱹᱲ ᱦᱮᱡ ᱮᱱᱟ ᱢᱮᱱᱛᱮ ᱟᱹᱞᱤᱧ ᱫᱚ ᱵᱟᱝᱞᱤᱧ ᱨᱩᱣᱟᱹᱲᱟ ᱵᱟᱵᱟ᱾ ᱡᱟᱦᱟᱸ ᱥᱮᱱ ᱢᱮᱫ ᱞᱩᱛᱩᱨ ᱪᱟᱞᱟᱜ ᱛᱟᱹᱞᱤᱧᱟ, ᱚᱱᱛᱮ ᱜᱮᱞᱤᱧ ᱪᱟᱞᱟᱣ ᱡᱚᱝᱟ᱾ ᱱᱚᱣᱟ ᱥᱚᱝᱥᱟᱨ ᱨᱮ ᱛᱤᱱᱟᱹᱜ ᱩᱫᱽᱜᱟᱹᱨ ᱫᱟᱜ ᱤᱧ ᱡᱚᱨᱚ ᱟᱠᱟᱫᱟ᱾ ᱢᱟᱭᱟᱝ ᱦᱚᱸ ᱢᱟᱭᱟᱝ, ᱠᱚᱲᱟᱢ ᱯᱟᱸᱡᱽᱨᱟ ᱡᱟᱝ ᱦᱚᱸ ᱡᱟᱝ ᱤᱧ ᱟᱞᱟᱭ ᱟᱠᱟᱫᱟ ᱵᱟᱵᱟ᱾ ᱢᱮᱱᱠᱷᱟᱱ ᱚᱱᱟ ᱫᱚ ᱵᱟᱢ ᱵᱟᱛᱟᱣ ᱟᱠᱟᱫᱟ ᱵᱟᱵᱟ᱾ ᱚᱠᱚᱭᱟᱜ ᱩᱨᱮᱞ ᱛᱮ ᱪᱚᱝ ᱤᱧ ᱫᱚ ᱟᱹᱲᱤᱥ ᱜᱮ ᱰᱷᱟᱱ ᱰᱷᱟᱱᱮᱢ ᱥᱚ ᱟᱠᱟᱫᱤᱧᱟ ᱵᱟᱵᱟ᱾ ᱱᱤᱛ ᱫᱚ ᱟᱢᱨᱮᱱ ᱦᱚᱯᱚᱱ ᱫᱩᱧ ᱵᱟᱝ ᱠᱟᱱᱟ ᱵᱟᱵᱟ, ᱟᱢᱨᱮᱱ ᱦᱚᱯᱚᱱ ᱫᱩᱧ ᱵᱟᱝ ᱠᱟᱱᱟ᱾ ᱱᱤᱛ ᱫᱚ ᱨᱮᱸᱜᱮᱡ ᱡᱟᱞᱟᱛᱮ ᱱᱩᱭ ᱥᱟᱸᱜᱟᱛ ᱠᱩᱲᱤ ᱨᱟᱦᱟ ᱨᱩᱯᱟᱹᱞᱤ ᱴᱷᱮᱱᱤᱧ ᱟᱹᱠᱷᱨᱤᱧ ᱟᱠᱟᱱᱟ ᱵᱟᱵᱟ᱾ ᱨᱮᱸᱜᱮᱡ ᱡᱟᱞᱟᱛᱤᱧ ᱟᱹᱠᱷᱨᱤᱧ ᱟᱠᱟᱱᱟ᱾ ᱤᱧ ᱫᱚ ᱪᱟᱞᱟᱣ ᱦᱚᱪᱚᱣᱟᱹᱧ ᱢᱮ ᱵᱟᱵᱟ᱾ ᱡᱤᱣᱤ ᱦᱚᱸ ᱡᱤᱣᱤᱧ ᱮᱢ ᱟᱠᱟᱫᱮᱭᱟ ᱵᱟᱵᱟ, ᱡᱤᱣᱤ ᱦᱚᱸ ᱡᱤᱣᱤᱧ ᱮᱢ ᱟᱠᱟᱫᱮᱭᱟ ᱵᱟᱵᱟ᱾ ᱟᱞᱚᱢ ᱨᱟᱹᱯᱩᱫ ᱛᱤᱧᱟ ᱵᱟᱵᱟ, ᱤᱧᱟᱹᱜ ᱞᱮᱰᱤᱥ ᱪᱷᱟᱛᱟ᱾ ᱢᱟᱨᱟᱝ ᱦᱟᱲᱟᱢ, ᱟᱵᱮᱱ ᱫᱚ ᱵᱟᱹᱧ ᱪᱟᱞᱟᱣ ᱦᱚᱪᱚ ᱟᱵᱮᱱᱟ᱾ ᱟᱵᱮᱱ ᱵᱮᱱ ᱪᱟᱞᱟᱣ ᱞᱮᱱᱠᱷᱟᱱ ᱟᱵᱚ ᱚᱲᱟᱜ ᱨᱮᱱ ᱵᱚᱸᱜᱟ ᱵᱩᱨᱩ ᱡᱚᱛᱚ ᱠᱚ ᱫᱟᱹᱲ ᱵᱟᱹᱜᱤᱭᱟᱵᱚᱱᱟ᱾ ᱱᱚᱣᱟ ᱢᱟᱹᱱᱢᱤ ᱥᱚᱢᱟᱡᱽ ᱨᱮᱫᱚ ᱥᱚ ᱯᱟᱥᱱᱟᱣᱟᱱ, ᱥᱚ ᱯᱟᱸᱡᱟᱣᱟᱱ ᱦᱚᱲ ᱜᱮ ᱡᱟᱹᱥᱛᱤ ᱢᱮᱱᱟᱜ ᱠᱚᱣᱟ᱾ ᱢᱤᱫ ᱨᱮᱜᱮ ᱵᱚᱱ ᱛᱟᱦᱮᱱᱟ ᱵᱮᱴᱟ, ᱱᱚᱣᱟ ᱫᱩᱞᱟᱹᱲ ᱫᱷᱟᱹᱨᱛᱤ ᱨᱮ, ᱱᱚᱣᱟ ᱥᱚᱝᱥᱟᱨ ᱨᱮ᱾ ᱢᱚᱱᱮ ᱡᱤᱣᱤ ᱡᱤᱭᱚᱱ ᱫᱚ ᱵᱟᱝ ᱠᱟᱱᱟ ᱵᱮᱴᱟ, ᱥᱤᱲᱤᱡ ᱫᱟᱜ, ᱥᱟᱠᱲᱤ ᱫᱟᱜ ᱫᱚᱦᱚᱭ ᱨᱮᱭᱟᱜ ᱠᱟᱸᱡᱤ ᱴᱩᱠᱩᱡ ᱫᱚ᱾ ᱱᱚᱣᱟ ᱚᱱᱛᱚᱨ ᱫᱚ ᱦᱩᱭᱩᱜ ᱠᱟᱱᱟ ᱫᱮᱵ ᱫᱮᱵᱟᱜᱚᱱ ᱠᱚᱣᱟᱜ ᱴᱷᱟᱶ ᱵᱚᱴᱷᱮᱞ ᱯᱩᱨᱤ ᱠᱟᱱᱟ᱾ ᱚᱱᱛᱚᱨ ᱨᱮᱜᱮ ᱛᱟᱦᱮᱱᱟ ᱪᱟᱸᱫᱚ ᱵᱚᱸᱜᱟ᱾ ᱚᱱᱛᱚᱨ ᱫᱚ ᱵᱟᱝ ᱠᱟᱱᱟ ᱜᱩᱨᱤᱡ ᱜᱟᱰᱟ, ᱵᱟᱝ ᱠᱟᱱᱟ ᱰᱟᱥᱴᱵᱤᱱ, ᱵᱟᱝ ᱠᱟᱱᱟ ᱠᱟᱸᱡᱤ ᱴᱩᱠᱩᱡ᱾ ᱟᱹᱜᱤᱞ ᱦᱟᱯᱲᱟᱢ ᱠᱚ ᱚᱱᱮ ᱠᱚ ᱥᱮᱨᱮᱧ ᱟᱠᱟᱫ ᱫᱚ, ᱟᱠᱷᱲᱟ ᱢᱟ ᱟᱠᱷᱲᱟ, ᱟᱠᱷᱲᱟ ᱫᱚ ᱫᱷᱟᱹᱱᱤ, ᱟᱠᱷᱲᱟ ᱫᱚ ᱵᱮᱫᱷᱟᱹᱱᱤ ᱪᱚᱡᱚ ᱯᱚᱛᱟᱣ ᱢᱮ, ᱟᱠᱷᱲᱟ ᱫᱚ ᱵᱮᱫᱷᱟᱹᱱᱤ ᱪᱚᱸᱪ ᱯᱚᱛᱟᱣ ᱢᱮ᱾ ᱟᱯᱮᱭᱟᱜ ᱚᱠᱛᱚ ᱫᱚ ᱢᱩᱪᱟᱹᱫ ᱮᱱᱟ᱾ ᱟᱯᱮᱭᱟᱜ ᱚᱠᱛᱚ ᱫᱚ ᱢᱩᱪᱟᱹᱫ ᱮᱱᱟ᱾ ᱜᱚᱫᱟᱨᱤ ᱛᱚᱣᱟ ᱛᱮᱫᱚ ᱪᱚᱪᱚᱢ ᱢᱮ, ᱫᱟᱦᱮ ᱛᱮᱫᱚ ᱮ ᱜᱚ ᱫᱷᱟᱹᱱᱤ ᱞᱟᱲ ᱞᱟᱢᱟᱜ ᱢᱮ, ᱫᱟᱦᱮ ᱛᱮᱫᱚ ᱮ ᱜᱚ ᱫᱷᱟᱹᱱᱤ ᱞᱟᱲ ᱞᱟᱢᱟᱜ ᱢᱮ᱾ ᱞᱟᱠᱪᱟᱨ ᱟᱨᱡᱟᱣ ᱢᱚᱦᱚᱞ ᱰᱨᱟᱢᱟᱴᱤᱠ ᱠᱞᱟᱵᱽ, ᱫᱷᱩᱞᱤᱭᱟᱹ ᱯᱟᱲᱟ, ᱯᱩᱧᱡᱟᱹ, ᱯᱩᱨᱩᱞᱤᱭᱟᱹ᱾ ᱞᱟᱠᱪᱟᱨ ᱟᱨᱡᱟᱣ ᱢᱚᱦᱚᱞ ᱰᱨᱟᱢᱟᱴᱤᱠ ᱠᱞᱟᱵᱽ, ᱫᱷᱩᱞᱤᱭᱟᱹ ᱯᱟᱲᱟ, ᱯᱩᱧᱡᱟᱹ, ᱯᱩᱨᱩᱞᱤᱭᱟᱹ᱾ ᱠᱟᱸᱡᱤ ᱴᱩᱠᱩᱡ ᱫᱚ ᱵᱟᱝ᱾ ᱟᱢ ᱚᱯᱷᱤᱥ ᱨᱮ ᱧᱟᱯᱟᱢ ᱠᱟᱛᱮ ᱪᱟᱞᱟᱜ ᱢᱮ᱾ ᱚᱱᱟᱜᱮ ᱟᱠᱷᱲᱟ᱾ ᱚᱯᱷᱤᱥ ᱨᱮ ᱢᱤᱫ ᱫᱷᱟᱣ ᱧᱟᱯᱟᱢ ᱠᱟᱛᱮ ᱪᱟᱞᱟᱜ ᱢᱮ᱾ ᱡᱤᱭᱚᱱ ᱠᱷᱚᱱ ᱥᱟᱦᱟᱭ ᱯᱮ ᱥᱤᱭᱟ ᱥᱤᱲᱤᱡ ᱥᱚ᱾ ᱱᱚᱣᱟ ᱢᱚᱱᱮ ᱡᱤᱣᱤ ᱡᱚᱱ ᱠᱷᱚᱱ ᱥᱟᱦᱟᱭ ᱯᱮ ᱥᱤᱭᱟ ᱥᱤᱲᱤᱡ ᱥᱚ᱾